ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞᱟᱵᱚᱱ ᱠᱟᱱᱟ᱾ ᱛᱚ, ᱛᱮᱦᱮᱧ ᱟᱨ ᱢᱤᱫ ᱫᱩᱠᱷᱟᱹᱞᱤ ᱠᱷᱚᱵᱚᱨ ᱟᱛᱮᱫ ᱟᱯᱮ ᱠᱚ ᱛᱟᱞᱟᱨᱤᱧ ᱥᱚᱦᱚᱨ ᱥᱮᱴᱮᱨᱮᱱᱟ, ᱡᱟᱦᱟᱸ ᱜᱷᱚᱴᱚᱱᱟ ᱵᱚᱱ ᱟᱸᱡᱚᱢ ᱞᱮᱠᱷᱟᱱ ᱢᱟᱭᱟᱝ ᱦᱮᱰᱮᱡᱚᱜᱼᱟ, ᱦᱚᱲᱢᱚ ᱨᱮᱱᱟᱜ ᱩᱵ ᱛᱤᱸᱜᱩᱱᱟ᱾ ᱦᱳᱭ ᱵᱚᱭᱦᱟ ᱠᱚ, ᱡᱟᱦᱟᱸ ᱜᱷᱚᱴᱚᱱᱟ ᱵᱤᱥᱚᱭ ᱛᱮ ᱟᱯᱮ ᱠᱚ ᱛᱟᱞᱟᱨᱤᱧ ᱥᱚᱫᱚᱨ ᱞᱟᱹᱜᱤᱫ, ᱚᱱᱟ ᱫᱚ ᱟᱹᱰᱤ ᱢᱟᱨᱟᱝ ᱢᱤᱫ ᱥᱟᱱᱛᱟᱲ ᱥᱟᱶᱛᱟ ᱨᱮᱱᱟᱜ ᱞᱟᱡᱟᱣ ᱟᱱᱟᱜ ᱜᱷᱚᱴᱚᱱᱟ ᱠᱟᱱᱟ᱾ ᱱᱤᱛᱚᱜᱟᱜ ᱥᱚᱢᱚᱭ ᱨᱮ ᱱᱚᱝᱠᱟᱱᱟᱜ ᱜᱷᱚᱴᱚᱱᱟ ᱫᱚ ᱟᱹᱰᱤ ᱢᱟᱨᱟᱝ ᱫᱩᱨᱵᱷᱟᱜᱽᱭᱚ ᱟᱵᱚᱣᱟᱜ ᱥᱟᱶᱛᱟ ᱞᱟᱹᱜᱤᱫ ᱛᱮ᱾ ᱢᱮᱱᱫᱚ ᱵᱮᱝᱜᱚᱞ ᱯᱚᱱᱚᱛ ᱨᱮᱱᱟᱜ ᱯᱩᱨᱩᱞᱤᱭᱟ ᱰᱤᱥᱴᱨᱤᱠᱴ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱᱟᱜ ᱵᱮᱲᱩ ᱚᱧᱪᱚᱞ ᱨᱮ ᱡᱟᱦᱟᱸ ᱢᱮᱱᱟᱜ ᱟᱠᱟᱫ ᱡᱚᱜᱚᱱᱱᱟᱛᱷᱰᱤ ᱟᱹᱛᱩ, ᱦᱳᱭ, ᱚᱱᱟ ᱟᱹᱛᱩ ᱨᱮᱱᱟᱜ ᱜᱮ ᱡᱟᱦᱟᱸ ᱜᱷᱚᱴᱚᱱᱟ ᱜᱷᱚᱴᱟᱣ ᱟᱠᱟᱱ ᱫᱚ, ᱚᱱᱟᱜᱮ ᱟᱯᱮ ᱠᱚ ᱛᱟᱞᱟᱨᱤᱧ ᱯᱟᱥᱱᱟᱣ ᱟᱵᱚᱱ ᱠᱟᱱᱟ᱾ ᱯᱟᱨᱚᱢᱮᱱ 8 ᱥᱮᱯᱴᱮᱢᱵᱚᱨ 2024 ᱧᱤᱫᱟᱹ ᱵᱮᱲᱟ, ᱢᱮᱱᱫᱚ ᱟᱹᱭᱩᱵ ᱵᱮᱲᱟ ᱟᱱᱩᱢᱟᱱᱤᱠ 11:30 ᱵᱟᱡᱟᱜ ᱚᱠᱛᱚ, ᱚᱱᱟ ᱡᱚᱜᱚᱱᱱᱟᱛᱷᱰᱤ ᱟᱹᱛᱩ ᱨᱮᱱ ᱢᱤᱫ ᱵᱚᱭᱚᱥᱠᱚ ᱛᱤᱨᱞᱟᱹ, ᱢᱮᱱᱫᱚ ᱦᱚᱞᱚᱫᱤ ᱦᱮᱢᱵᱨᱚᱢ, ᱟᱨ ᱢᱤᱫ ᱚᱲᱟᱜ ᱨᱮ ᱚᱨ ᱤᱫᱤ ᱠᱟᱛᱮᱫ ᱵᱮᱫᱷᱚᱲᱚᱠ ᱜᱚᱡ ᱫᱟᱞ ᱠᱚ ᱫᱟᱞ ᱟᱠᱟᱫᱮᱭᱟ, ᱡᱟᱦᱟᱸ ᱫᱚ ᱟᱹᱰᱤᱜᱟᱱ ᱦᱚᱲᱛᱮ ᱞᱮᱵᱮᱫ ᱟᱠᱟᱫᱮᱭᱟ ᱠᱚ, ᱦᱩᱲᱩᱝ ᱟᱠᱟᱫᱮᱭᱟ ᱠᱚ, ᱥᱚᱵᱚᱜ ᱟᱠᱟᱫᱮᱭᱟ ᱠᱚ, ᱟᱨ ᱵᱟᱝᱢᱟ ᱨᱚᱰ ᱛᱮᱦᱚᱸ ᱠᱚ ᱫᱟᱞ ᱟᱠᱟᱫᱮᱭᱟ᱾ ᱟᱨ ᱱᱩᱱᱟᱹᱜ ᱜᱟᱱ ᱴᱚᱨᱪᱟᱨ ᱠᱷᱟᱹᱛᱤᱨ ᱟᱭᱟᱜ ᱡᱟᱦᱟᱸ ᱡᱚᱱᱚᱱᱟᱝᱜᱚ ᱠᱟᱱᱟ ᱥᱮ ᱡᱟᱱᱟᱢ ᱦᱚᱨ ᱥᱮ ᱡᱟᱱᱟᱢ ᱰᱟᱦᱟᱨ ᱠᱟᱱᱟ ᱡᱟᱦᱟᱸ, ᱚᱸᱰᱮ ᱠᱷᱚᱡ ᱢᱟᱭᱟᱝ ᱞᱤᱸᱜᱤᱱ ᱠᱟᱱᱟ ᱥᱮ ᱵᱞᱤᱰᱤᱝ ᱦᱚᱸ ᱵᱞᱤᱰᱤᱝ ᱟᱠᱟᱱᱟ᱾ ᱟᱨᱚ ᱵᱟᱝᱢᱟ ᱵᱟᱲᱟᱭ ᱟᱠᱟᱱᱟ, ᱩᱱᱤ ᱦᱚᱞᱚᱫᱤ ᱦᱮᱢᱵᱨᱚᱢ ᱪᱮᱛᱟᱱ ᱨᱮ ᱮᱱ ᱦᱤᱞᱳᱜᱟᱜ ᱨᱚᱵᱤᱵᱟᱨ ᱦᱤᱞᱳᱜᱟᱜ ᱯᱩᱨᱟᱹ ᱥᱟᱨᱟ ᱧᱤᱫᱟᱹ ᱩᱱᱤ ᱪᱮᱛᱟᱱ ᱨᱮ ᱴᱚᱨᱪᱟᱨ ᱦᱩᱭ ᱟᱠᱟᱱᱟ ᱟᱹᱰᱤ ᱞᱮᱠᱟ ᱠᱟᱛᱮᱫ᱾ ᱡᱟᱦᱟᱸ ᱫᱚ ᱱᱚᱣᱟ ᱦᱚᱸ ᱵᱟᱲᱟᱭ ᱟᱠᱟᱱᱟ, ᱤᱡ ᱠᱚ, ᱨᱟᱪᱟ ᱥᱮᱡ ᱠᱚ, ᱥᱟᱶᱛᱮ ᱠᱟᱹᱧᱡᱤ ᱫᱟᱜ ᱠᱚ ᱜᱷᱟᱱᱴᱟ ᱢᱮᱥᱟᱞ ᱠᱟᱛᱮᱫ ᱚᱨ ᱪᱟᱦᱟᱵ ᱠᱟᱛᱮᱫ ᱠᱚ ᱫᱩᱞ ᱠᱟᱣᱫᱮᱭᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱪᱮᱫ ᱨᱮ ᱪᱮᱠᱟᱭᱮᱱᱟ? ᱛᱚ ᱫᱮᱞᱟ ᱵᱚᱱ ᱥᱟᱱᱟᱢ ᱫᱤᱥᱚᱢ ᱦᱚᱲ ᱛᱚᱸᱜᱮ ᱜᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮ᱾ ᱟᱨ ᱡᱟᱦᱟᱸᱭ ᱱᱤᱛᱚᱜ ᱫᱷᱟᱹᱵᱤᱡ ᱛᱮ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱟᱹᱰᱤ ᱞᱚᱜᱚᱱ ᱢᱟᱪᱷᱟ ᱵᱚᱱ ᱥᱟᱵᱥᱠᱨᱟᱭᱤᱵ ᱢᱟ, ᱪᱮᱫᱟᱜ ᱥᱮ ᱱᱚᱝᱠᱟᱱᱟᱜ ᱟᱯᱰᱮᱴ ᱱᱤᱭᱩᱡᱽ ᱵᱟᱲᱟᱭ ᱞᱟᱹᱜᱤᱫ ᱥᱟᱶᱛᱟ ᱮᱵᱷᱮᱱ ᱪᱷᱩᱴᱟᱹᱣ ᱨᱮ ᱢᱮᱱᱟᱭᱟ᱾ ᱛᱚ ᱫᱤᱥᱚᱢ ᱦᱚᱲ ᱠᱚ, ᱪᱮᱫ ᱨᱮ ᱪᱮᱠᱟᱭᱮᱱ ᱛᱮ ᱩᱱᱤ ᱦᱚᱞᱚᱫᱤ ᱦᱮᱢᱵᱨᱚᱢ ᱪᱮᱛᱟᱱ ᱨᱮ ᱱᱩᱱᱟᱹᱜ ᱜᱟᱱ ᱴᱚᱨᱪᱟᱨ, ᱱᱟᱦᱟᱪᱟᱨ, ᱡᱟᱦᱟᱸ ᱫᱚ ᱱᱤᱛᱚᱜᱟᱜ ᱥᱚᱢᱚᱭ ᱨᱮ ᱟᱵᱚᱣᱟᱜ ᱥᱟᱶᱛᱟ ᱞᱟᱹᱜᱤᱫ ᱟᱹᱰᱤ ᱢᱟᱨᱟᱝ ᱞᱟᱡᱟᱣᱟᱱᱟᱝ ᱜᱷᱚᱴᱚᱱᱟ ᱠᱟᱱᱟ, ᱟᱹᱰᱤ ᱢᱟᱨᱟᱝ ᱫᱩᱨᱵᱷᱟᱜᱽᱭᱚ ᱠᱟᱱᱟ᱾ ᱛᱚ ᱡᱚᱜᱚᱱᱱᱟᱛᱷᱰᱤ ᱟᱛᱳ ᱨᱮᱱ ᱜᱮ ᱢᱤᱫ ᱛᱤᱨᱞᱟᱹ, ᱢᱮᱱᱫᱚ ᱥᱩᱢᱤᱛᱨᱟ ᱥᱚᱨᱮᱱ, ᱪᱷᱳᱴᱩᱞᱟᱞ ᱥᱚᱨᱮᱱ ᱨᱮᱱ ᱵᱟᱹᱦᱩ ᱠᱩᱲᱤ ᱥᱮ ᱚᱲᱟᱜ ᱦᱚᱲ᱾ ᱱᱩᱭ ᱥᱩᱢᱤᱛᱨᱟ ᱥᱚᱨᱮᱱ ᱵᱮᱥ ᱠᱤᱪᱷᱩ ᱢᱟᱥ ᱫᱷᱚᱨᱮ ᱨᱩᱣᱟᱹᱜ ᱠᱟᱱ ᱛᱟᱦᱮᱸ ᱠᱟᱱᱟᱭ ᱥᱮ ᱡᱚᱵᱲᱟᱣ ᱞᱮᱱᱟ᱾ ᱢᱮᱱᱠᱷᱟᱱ ᱱᱩᱭᱟᱜ ᱨᱳᱜᱽ ᱟᱡᱟᱨ ᱵᱟᱝ ᱪᱟᱵᱟᱜ ᱠᱟᱱ ᱛᱟᱭ ᱠᱟᱨᱚᱱ ᱛᱮ, ᱟᱨ ᱥᱩᱢᱤᱛᱨᱟ ᱥᱚᱨᱮᱱᱟᱜ ᱟᱭ ᱩᱢᱟᱹᱱ ᱦᱚᱸ ᱠᱟᱱᱟ ᱱᱚᱣᱟ ᱟᱛᱳ ᱨᱮᱜᱮ ᱰᱟᱹᱱ ᱢᱮᱱᱟᱭᱟ ᱟᱨ ᱩᱱᱤ ᱰᱟᱹᱱ ᱜᱮ ᱤᱧ ᱫᱚᱭ ᱡᱚᱢᱤᱧ ᱠᱟᱱᱟ᱾ ᱢᱮᱱᱠᱷᱟᱱ ᱩᱱᱤ ᱰᱟᱹᱱ ᱫᱚᱭ ᱚᱠᱚᱭ ᱠᱟᱱᱟ, ᱱᱤᱛᱚᱜ ᱫᱷᱟᱹᱵᱤᱡ ᱵᱟᱠᱚ ᱯᱩᱥᱴᱟᱹᱣ ᱟᱠᱟᱫ ᱛᱟᱦᱮᱸ ᱠᱟᱱᱟ᱾ ᱮᱱᱛᱮ ᱠᱷᱟᱱ ᱴᱳᱴᱟᱞ 16 ᱟᱱᱟ ᱱᱚᱣᱟ ᱨᱮ ᱤᱱᱵᱷᱚᱞᱵᱷ ᱠᱚ ᱛᱟᱦᱮᱸ ᱠᱟᱱᱟ᱾ ᱜᱟᱞᱚᱪ ᱞᱮᱫᱼᱟ ᱠᱚ ᱟᱨ ᱜᱟᱞᱚᱪ ᱠᱟᱛᱮ ᱠᱚ ᱜᱚᱴᱟ ᱞᱮᱫᱼᱟ, ᱱᱩᱭᱟᱜ ᱨᱳᱜᱽ ᱟᱡᱟᱨ ᱥᱟᱦᱟᱭ ᱞᱟᱹᱜᱤᱫ ᱟᱵᱚ ᱠᱟᱹᱴᱤᱡ ᱚᱡᱷᱟ ᱥᱚᱠᱷᱟ ᱴᱷᱮᱱ ᱡᱟᱱ ᱚᱲᱟᱜ ᱠᱟᱹᱴᱤᱡ ᱦᱤᱨᱤ ᱞᱟᱜᱟᱣ ᱵᱚᱱᱟ, ᱥᱩᱱᱩᱢ ᱠᱚ ᱠᱟᱹᱴᱤᱡ ᱧᱮᱞ ᱞᱟᱜᱟᱣ ᱵᱚᱱᱟ, ᱛᱚᱞᱟᱥ ᱞᱟᱜᱟᱣ ᱵᱚᱱᱟ, ᱱᱩᱭ ᱥᱩᱢᱤᱛᱨᱟ ᱥᱚᱨᱮᱱ ᱚᱠᱟ ᱞᱮᱠᱟᱨᱮ ᱟᱭᱟᱜ ᱟᱡᱟᱨ ᱦᱚᱲᱢᱚ ᱵᱟᱝ ᱵᱮᱥᱚᱜ ᱠᱟᱱᱟ᱾ ᱛᱚ ᱚᱱᱟ ᱠᱟᱨᱚᱱ ᱛᱮ ᱴᱳᱴᱟᱞ 16 ᱟᱱᱟᱣᱟᱜ ᱜᱟᱞᱢᱟᱨᱟᱣ ᱜᱚᱴᱟ ᱠᱟᱛᱮ 16 ᱟᱱᱟ ᱯᱟᱦᱴᱟ ᱠᱷᱚᱱ ᱜᱮ ᱯᱮᱭᱟ ᱴᱤᱢ ᱨᱮᱠᱚ ᱦᱟᱹᱴᱤᱧ ᱮᱱᱟ᱾ ᱢᱮᱱᱫᱚ ᱯᱮᱭᱟ ᱴᱤᱢ ᱨᱮ ᱦᱟᱹᱴᱤᱧ ᱠᱟᱛᱮ ᱯᱮ ᱥᱮᱫ ᱠᱚ ᱩᱰᱩᱝ ᱮᱱᱟ, ᱡᱟᱦᱟᱸ ᱫᱚ ᱡᱟᱱ ᱚᱲᱟᱜ ᱥᱚᱠᱷᱟ ᱚᱲᱟᱜ ᱥᱮᱴᱮᱨ ᱮᱱᱟ ᱠᱚ ᱥᱩᱢᱤᱛᱨᱟ ᱥᱚᱨᱮᱱᱟᱜ ᱟᱡᱟᱨ ᱨᱮᱱᱟᱜ ᱥᱟᱸᱫᱮᱥ ᱤᱫᱤ ᱠᱟᱛᱮ᱾ ᱢᱮᱱᱠᱷᱟᱱ ᱡᱚᱛᱚ ᱥᱮᱱ ᱠᱷᱚᱱ ᱟᱹᱭᱞᱟᱹ ᱯᱟᱹᱭᱞᱟᱹ ᱠᱟᱛᱮ ᱜᱟᱞᱢᱟᱨᱟᱣ ᱜᱚᱴᱟ ᱠᱮᱜᱼᱟ ᱠᱚ, ᱧᱮᱞ ᱠᱮᱜᱼᱟ ᱠᱚ ᱱᱚᱣᱟ ᱜᱷᱚᱴᱚᱱᱟ ᱪᱮᱛᱟᱱ ᱨᱮ ᱰᱟᱹᱱ ᱵᱚᱞᱮ ᱠᱳᱭ ᱤᱱᱵᱷᱚᱞᱵᱷ ᱵᱟᱹᱱᱩᱜ ᱠᱚᱣᱟ᱾ ᱟᱫᱚ ᱚᱱᱟ ᱠᱷᱟᱹᱛᱤᱨ ᱜᱮ ᱡᱟᱦᱟᱸᱭ ᱫᱚ ᱨᱩᱜᱤ ᱢᱮᱱᱟᱭ ᱛᱟᱠᱚ, ᱡᱟᱦᱟᱸᱭ ᱫᱚ ᱥᱩᱢᱤᱛᱨᱟ ᱥᱚᱨᱮᱱ ᱨᱮᱱ ᱵᱟᱵᱟ ᱦᱚᱲ ᱡᱟᱦᱟᱸᱭ ᱠᱟᱱᱟᱭ ᱪᱷᱳᱴᱩᱞᱟᱞ ᱥᱚᱨᱮᱱ, ᱱᱩᱭ ᱠᱚ ᱞᱟᱹᱭ ᱦᱚᱴᱚ ᱟᱫᱮᱭᱟ ᱥᱮ ᱩᱱᱠᱩ ᱚᱲᱟᱜ ᱨᱮᱱ ᱦᱚᱲ ᱠᱚ ᱞᱟᱹᱭᱟᱫ ᱠᱚᱣᱟ ᱡᱮ ᱱᱚᱣᱟ ᱫᱚ ᱰᱟᱹᱱ ᱱᱟᱡᱚᱢᱟᱜ ᱵᱮᱯᱟᱨ ᱫᱚ ᱵᱟᱝ ᱠᱟᱱᱟ, ᱱᱚᱣᱟ ᱫᱚ ᱮᱴᱟᱜ ᱨᱚᱠᱚᱢ ᱵᱮᱯᱟᱨ ᱠᱟᱱᱟ, ᱚᱲᱟᱜ ᱥᱮᱱᱟᱜ ᱵᱮᱯᱟᱨ ᱠᱟᱱ ᱛᱟᱯᱮᱭᱟ, ᱠᱟᱹᱴᱤᱡ ᱧᱮᱞ ᱜᱚᱴᱟ ᱞᱮᱠᱷᱟᱱ ᱜᱮ ᱦᱳᱭᱛᱳᱭ ᱵᱮᱥᱚᱜᱼᱟ᱾ ᱠᱟᱨᱚᱱ ᱱᱚᱣᱟ ᱵᱩᱡᱷᱟᱹᱜ ᱠᱟᱱᱟ ᱡᱮ ᱵᱟᱝᱢᱟ ᱚᱱᱟ ᱟᱛᱳ ᱨᱮᱦᱚᱸ ᱟᱸᱫᱷᱟ ᱯᱟᱹᱛᱭᱟᱹᱣ ᱤᱫᱤ ᱠᱟᱛᱮ ᱟᱹᱰᱤ ᱜᱟᱱ ᱜᱮ ᱵᱤᱥᱥᱟᱹᱥ ᱢᱮᱱᱟᱜ ᱛᱟᱠᱚᱣᱟ᱾ ᱥᱟᱶᱛᱟ ᱮᱵᱷᱮᱱ ᱡᱟᱸᱪ ᱠᱟᱛᱮ ᱮ ᱧᱮᱞ ᱠᱮᱜᱼᱟ ᱡᱮ ᱚᱱᱟ ᱟᱛᱳ ᱨᱮ ᱢᱚᱴᱟᱢᱩᱴᱤ 22ᱴᱤ ᱜᱟᱱ ᱯᱷᱮᱢᱮᱞᱤ ᱢᱮᱱᱟᱜ ᱠᱚᱣᱟ, ᱢᱮᱱᱫᱚ ᱥᱟᱱᱛᱟᱲ᱾ ᱟᱨᱚ ᱮᱴᱟᱜ ᱡᱟᱹᱛ ᱠᱚᱦᱚᱸ ᱢᱮᱱᱟᱜ ᱠᱚᱣᱟ, ᱢᱮᱱᱠᱷᱟᱱ 22ᱴᱤ ᱥᱟᱱᱛᱟᱲ ᱯᱷᱮᱢᱮᱞᱤ ᱢᱮᱱᱟᱜ ᱠᱚᱣᱟ ᱢᱮᱱᱛᱮ ᱵᱟᱲᱟᱭ ᱧᱟᱢ ᱟᱠᱟᱱᱟ᱾ ᱛᱚ ᱩᱱᱠᱩ 22ᱴᱤ ᱯᱷᱮᱢᱮᱞᱤ ᱢᱩᱫᱽᱨᱮ ᱚᱱᱠᱟᱱ ᱮᱰᱩᱠᱮᱴᱮᱰ ᱯᱟᱨᱥᱮᱱ ᱫᱚ ᱵᱟᱹᱱᱩᱜ ᱠᱚᱣᱟ ᱢᱮᱱᱛᱮ ᱥᱟᱶᱛᱟ ᱮᱵᱷᱮᱱᱮ ᱛᱩᱢᱟᱹᱞ ᱟᱠᱟᱫᱼᱟ, ᱡᱟᱦᱟᱸᱭ ᱫᱚ ᱱᱤᱛᱚᱜᱟᱜ ᱥᱚᱢᱚᱭ ᱨᱮ ᱟᱵᱚ ᱟᱸᱫᱷᱟ ᱯᱟᱹᱛᱭᱟᱹᱣ ᱨᱮ ᱡᱟᱦᱟᱸ ᱛᱤᱱᱟᱹᱜ ᱵᱚᱱ ᱴᱚᱨᱪᱟᱨᱚᱜ ᱠᱟᱱ, ᱱᱟᱦᱟᱪᱟᱨᱚᱜ ᱠᱟᱱ, ᱱᱚᱣᱟ ᱯᱨᱚᱛᱤᱵᱟᱫ ᱨᱮ ᱨᱚᱲᱟ᱾ ᱱᱚᱝᱠᱟᱱ ᱦᱚᱲ ᱢᱮᱱᱟᱜ ᱠᱚᱣᱟ ᱵᱟᱝᱢᱟ ᱚᱱᱟ ᱠᱩᱥᱚᱝᱥᱠᱟᱨ ᱜᱮᱠᱚ ᱥᱟᱯᱳᱨᱴᱟ, ᱰᱟᱹᱱ ᱱᱟᱡᱚᱢ ᱚᱡᱷᱟ ᱵᱷᱩᱛ ᱠᱚᱜᱮ ᱠᱚ ᱥᱟᱯᱳᱨᱴ ᱠᱚᱣᱟ᱾ ᱚᱱᱟ ᱟᱛᱳ ᱨᱮ ᱠᱳᱭ ᱪᱟᱹᱠᱨᱤᱡᱤᱵᱤ ᱦᱚᱲ ᱦᱚᱸ ᱵᱟᱹᱱᱩᱜ ᱠᱚᱣᱟ ᱟᱨ ᱥᱟᱸᱜᱮ ᱱᱚᱝᱠᱟ ᱥᱤᱠᱠᱷᱤᱛᱚ ᱠᱚᱲᱟ ᱠᱩᱲᱤ ᱦᱚᱸ ᱵᱟᱹᱱᱩᱜ ᱠᱚᱣᱟ᱾ ᱚᱱᱟ ᱠᱷᱟᱹᱛᱤᱨ ᱛᱮᱜᱮ ᱡᱟᱹᱱᱤᱡ ᱢᱟᱹᱡᱷᱤ ᱵᱟᱵᱟᱣᱟᱜ 16 ᱟᱱᱟ ᱜᱟᱞᱢᱟᱨᱟᱣ ᱛᱟᱞᱟᱛᱮ ᱡᱟᱦᱟᱸ ᱠᱚ ᱰᱤᱜᱽᱞᱟᱹᱨ ᱠᱮᱜᱼᱟ, ᱢᱮᱱᱫᱚ ᱟᱛᱳ ᱨᱮᱱ ᱢᱩᱛᱩᱞ ᱠᱷᱩᱱᱴᱤ ᱠᱟᱱᱟᱭ ᱢᱟᱹᱡᱷᱤ ᱵᱟᱵᱟ, ᱩᱱᱤ ᱦᱚᱸ ᱱᱚᱣᱟ ᱨᱮ ᱥᱚᱢᱯᱩᱨᱱᱚ ᱤᱱᱵᱷᱚᱞᱵᱷ ᱟᱠᱟᱱᱟᱭ᱾ ᱚᱱᱟ ᱠᱷᱟᱹᱛᱤᱨ ᱜᱮᱛᱚ 16 ᱟᱱᱟ ᱤᱫᱤ ᱠᱟᱛᱮᱫ ᱱᱚᱣᱟ ᱜᱟᱞᱢᱟᱨᱟᱣ ᱠᱚ ᱥᱟᱹᱠᱷᱤ ᱥᱚᱵᱷᱟᱭᱮᱜᱼᱟ, ᱢᱮᱱᱫᱚ ᱥᱩᱢᱤᱛᱨᱟ ᱵᱮᱥᱮ ᱞᱟᱹᱜᱤᱫ ᱠᱚ ᱪᱤᱱᱛᱟᱹ ᱵᱷᱟᱵᱽᱱᱟ ᱠᱮᱜᱼᱟ᱾ ᱚᱡᱷᱟ ᱚᱲᱟᱜ, ᱡᱟᱱ ᱚᱲᱟᱜ ᱠᱚ ᱪᱟᱞᱟᱣ ᱮᱱᱟ᱾ ᱩᱱᱠᱩ ᱯᱮᱭᱟ ᱴᱤᱢ ᱨᱮᱠᱚ ᱦᱟᱹᱴᱤᱧ ᱞᱮᱱ, ᱡᱟᱦᱟᱸᱭ ᱫᱚ ᱡᱟᱱ ᱚᱲᱟᱜ, ᱥᱚᱠᱷᱟ ᱚᱲᱟᱜ ᱠᱷᱚᱡ ᱠᱚ ᱨᱩᱣᱟᱹᱲ ᱦᱮᱡ ᱮᱱ ᱟᱨ ᱠᱚ ᱯᱟᱸᱡᱟ ᱜᱚᱴᱟ ᱠᱮᱜᱼᱟ ᱡᱮ ᱥᱩᱢᱤᱛᱨᱟ ᱥᱚᱨᱮᱱᱟᱜ ᱨᱳᱜᱽ ᱟᱡᱟᱨ ᱨᱮ ᱰᱟᱹᱱ ᱱᱟᱜ ᱚᱱᱠᱟᱱᱟᱜ ᱠᱳᱱᱳ ᱵᱷᱩᱢᱤᱠᱟ ᱵᱟᱹᱱᱩᱜᱼᱟ᱾ ᱚᱱᱟ ᱠᱚ ᱞᱟᱹᱭ ᱵᱟᱲᱟ ᱠᱟᱛᱮᱫ ᱢᱚᱴᱟᱢᱩᱴᱤ ᱚᱲᱟᱜ ᱥᱮᱱ ᱠᱚ ᱨᱩᱣᱟᱹᱲ ᱟᱠᱟᱱᱟ᱾ ᱵᱮᱥ ᱠᱤᱪᱷᱩ ᱴᱟᱭᱤᱢ ᱯᱚᱨᱮ ᱜᱮ ᱡᱟᱦᱟᱸᱭ ᱛᱤᱨᱞᱟᱹ ᱠᱚ ᱫᱟᱞᱮ ᱞᱟᱹᱜᱤᱫ, ᱢᱮᱱᱫᱚ ᱦᱚᱞᱚᱫᱤ ᱦᱮᱢᱵᱨᱚᱢ ᱧᱩᱛᱩᱢᱟᱱ ᱢᱤᱫ ᱵᱚᱭᱚᱥᱠᱚ ᱨᱟᱺᱰᱤ ᱛᱤᱨᱞᱟᱹ, ᱡᱟᱦᱟᱸᱭ ᱫᱚ ᱵᱩᱫᱷᱩ ᱦᱮᱢᱵᱨᱚᱢ ᱨᱮᱱ ᱟᱡ ᱜᱚᱜᱚ, ᱦᱚᱞᱚᱫᱤ ᱦᱮᱢᱵᱨᱚᱢ ᱨᱮᱱ ᱢᱟᱨᱟᱝ ᱠᱚᱲᱟ ᱵᱩᱫᱷᱩ ᱦᱮᱢᱵᱨᱚᱢ, ᱢᱟᱱᱮ ᱦᱚᱞᱚᱫᱤ ᱦᱮᱢᱵᱨᱚᱢ ᱨᱮᱱ ᱢᱟᱨᱟᱝ ᱠᱚᱲᱟ ᱟᱨ ᱛᱟᱞᱟ ᱠᱚᱲᱟ ᱦᱚᱦᱚᱣᱟᱫ ᱠᱤᱱᱟᱹ ᱠᱚ ᱥᱩᱢᱤᱛᱨᱟ ᱛᱟᱠᱚᱣᱟᱜ ᱚᱲᱟᱜ ᱜᱷᱟᱨᱚᱸᱡᱽ ᱛᱮ᱾ ᱥᱩᱢᱤᱛᱨᱟ ᱥᱚᱨᱮᱱ ᱛᱟᱠᱚᱣᱟᱜ ᱚᱲᱟᱜ ᱜᱷᱟᱨᱚᱸᱡᱽ ᱨᱮ ᱦᱚᱦᱚ ᱠᱟᱛᱮᱫ ᱴᱷᱟᱠᱩᱨᱫᱟᱥ ᱠᱤᱥᱠᱩ ᱧᱩᱛᱩᱢᱟᱱ ᱡᱟᱦᱟᱸᱭ ᱡᱚᱜᱚᱱᱱᱟᱛᱷᱰᱤ ᱟᱛᱳ ᱨᱮᱱ ᱜᱮ ᱢᱤᱫ ᱠᱚᱲᱟ ᱦᱚᱯᱚᱱ, ᱱᱩᱭ ᱫᱚ ᱚᱞᱨᱮᱰᱤ ᱯᱨᱮᱡᱮᱱᱴ ᱮ ᱛᱟᱦᱮᱸ ᱠᱟᱱ ᱜᱮᱭᱟ ᱥᱩᱢᱤᱛᱨᱟ ᱥᱚᱨᱮᱱ ᱛᱟᱠᱚᱣᱟᱜ ᱚᱲᱟᱜ ᱨᱮ᱾ ᱡᱚᱠᱷᱚᱱ ᱜᱮ ᱦᱚᱞᱚᱫᱤ ᱦᱮᱢᱵᱨᱚᱢ ᱨᱮᱱ ᱠᱚᱲᱟ ᱵᱩᱫᱷᱩ ᱦᱮᱢᱵᱨᱚᱢ ᱟᱨ ᱡᱟᱦᱟᱸᱭ ᱟᱡ ᱨᱮᱱ ᱛᱟᱞᱟᱭᱤᱡ ᱵᱚᱭᱦᱟ, ᱩᱱᱠᱤᱱ ᱠᱤᱱ ᱪᱟᱞᱟᱣ ᱮᱱᱟ ᱥᱩᱢᱤᱛᱨᱟ ᱥᱚᱨᱮᱱ ᱛᱟᱠᱚᱣᱟᱜ ᱚᱲᱟᱜ ᱛᱮ᱾ ᱪᱟᱞᱟᱣᱮᱱ ᱠᱷᱟᱱ ᱜᱮ ᱱᱩᱭ ᱡᱟᱦᱟᱸᱭ ᱴᱷᱟᱠᱩᱨᱫᱟᱥ ᱠᱤᱥᱠᱩ ᱵᱟᱹᱭ ᱵᱟᱹᱭᱛᱮ ᱠᱟᱛᱷᱟ ᱠᱚᱭ ᱩᱴᱠᱟᱹᱣ ᱤᱫᱤᱭᱮᱜᱼᱟ᱾ ᱩᱱᱤ ᱡᱟᱦᱟᱸᱭ ᱯᱮᱥᱮᱱᱴ ᱢᱮᱱᱟᱭᱟ, ᱡᱟᱦᱟᱸᱭ ᱨᱩᱜᱤ ᱢᱮᱱᱟᱭᱟ, ᱥᱩᱢᱤᱛᱨᱟ ᱥᱚᱨᱮᱱ, ᱩᱱᱤ ᱱᱩᱭ ᱴᱷᱟᱠᱩᱨᱫᱟᱥ ᱠᱤᱥᱠᱩᱭ ᱠᱩᱞᱤᱭᱮ ᱠᱟᱱᱟ, "ᱟᱪᱪᱷᱟ, ᱢᱟᱥᱮ ᱞᱟᱹᱭ ᱢᱮ, ᱱᱩᱠᱤᱱ ᱫᱚᱠᱤᱱ ᱚᱠᱚᱭ ᱠᱟᱱᱟ?" ᱥᱩᱢᱤᱛᱨᱟ ᱥᱚᱨᱮᱱ ᱱᱚᱣᱟ ᱠᱟᱛᱷᱟᱭ ᱞᱟᱹᱭ ᱠᱮᱜᱼᱟ, ᱱᱩᱠᱤᱱ ᱫᱚ ᱩᱱᱤ ᱨᱮᱱ ᱜᱮ ᱜᱤᱫᱽᱨᱟᱹ ᱠᱟᱱᱟ ᱠᱤᱱ᱾ ᱚᱠᱚᱭ ᱨᱮᱱ ᱜᱤᱫᱽᱨᱟᱹ ᱠᱟᱱᱟ ᱠᱤᱱ? ᱢᱮᱱᱫᱚ ᱦᱚᱞᱚᱫᱤ ᱦᱮᱢᱵᱨᱚᱢ ᱨᱮᱱ ᱜᱤᱫᱽᱨᱟᱹ ᱠᱟᱱᱟ ᱠᱤᱱ᱾ ᱮᱱᱛᱮᱫ ᱠᱷᱟᱱ ᱜᱮ ᱩᱱᱠᱤᱱ ᱛᱷᱚᱲᱟ ᱪᱤᱱᱛᱟᱹ ᱨᱮᱠᱤᱱ ᱯᱟᱲᱟᱣᱮᱱᱟ, ᱢᱮᱱᱫᱚ ᱵᱩᱫᱷᱩ ᱦᱮᱢᱵᱨᱚᱢ ᱛᱟᱹᱠᱤᱱ᱾ ᱪᱮᱫ ᱨᱮ ᱪᱮᱠᱟᱭᱮᱱᱟ? ᱱᱤᱛᱚᱜ ᱜᱮ ᱢᱟᱞᱮ ᱨᱩᱣᱟᱹᱲ ᱮᱱᱟ ᱡᱟᱱ ᱥᱚᱠᱷᱟ ᱚᱲᱟᱜ ᱠᱷᱚᱱᱟᱜ᱾ ᱚᱱᱛᱮ ᱠᱷᱚᱱ ᱢᱟ ᱠᱳᱱᱳ ᱨᱤᱯᱳᱨᱴ ᱵᱟᱹᱱᱩᱜᱼᱟ, ᱢᱮᱱᱠᱷᱟᱱ ᱟᱹᱞᱤᱧ ᱠᱚ ᱦᱚᱦᱚᱣᱟᱫ ᱞᱤᱧᱟ ᱪᱮᱫᱟᱜ, ᱪᱮᱫ ᱠᱷᱟᱹᱛᱤᱨ? ᱢᱮᱱᱠᱷᱟᱱ ᱱᱚᱰᱮ ᱜᱮ ᱴᱩᱭᱤᱥᱴ ᱠᱟᱱᱟ᱾ ᱡᱟᱦᱟᱸᱭ ᱴᱷᱟᱹᱠᱩᱨ ᱫᱟᱥ ᱠᱤᱥᱠᱩ, ᱱᱩᱭ ᱜᱮ ᱡᱟᱦᱟᱸ ᱞᱮᱠᱟ ᱵᱟᱲᱟᱭᱚᱜ ᱠᱟᱱᱟ ᱡᱮ ᱵᱟᱝᱢᱟ ᱥᱮᱸᱜᱮᱞ ᱫᱚᱭ ᱩᱥᱠᱩᱨᱟᱜ ᱠᱟᱱᱟ᱾ ᱠᱟᱨᱚᱱ ᱱᱩᱭ ᱜᱮᱭ ᱠᱩᱞᱤᱭᱮ ᱠᱟᱱᱟ, ᱥᱩᱢᱤᱛᱨᱟ ᱥᱚᱨᱮᱱᱮ ᱠᱩᱞᱤᱭᱮ ᱠᱟᱱᱟ, "ᱟᱪᱪᱷᱟ, ᱱᱩᱠᱤᱱ ᱫᱚᱠᱤᱱ ᱚᱠᱚᱭ ᱠᱟᱱᱟ?" ᱩᱱᱤ ᱥᱩᱢᱤᱛᱨᱟ ᱥᱚᱨᱮᱱᱮ ᱢᱮᱱᱮᱜᱼᱟ, "ᱱᱩᱠᱤᱱ ᱫᱚ ᱩᱱᱤ ᱦᱚᱞᱚᱫᱤ ᱦᱮᱢᱵᱨᱚᱢ ᱨᱮᱱ ᱜᱤᱫᱽᱨᱟᱹ ᱠᱟᱱᱟ ᱠᱤᱱ᱾" ᱢᱟᱱᱮ ᱱᱚᱣᱟ ᱯᱨᱚᱢᱟᱱ ᱦᱚᱪᱚᱜ ᱠᱟᱱᱟ ᱡᱮ ᱱᱩᱭ ᱡᱟᱦᱟᱸᱭ ᱤᱧᱮ ᱡᱚᱢᱮᱧ ᱠᱟᱱᱟ, ᱡᱟᱦᱟᱸᱭ ᱤᱧᱮ ᱵᱟᱹᱲᱤᱡᱤᱧ ᱠᱟᱱᱟ, ᱡᱟᱦᱟᱸ ᱛᱮᱫᱚ ᱵᱟᱹᱧ ᱵᱮᱥᱚᱜ ᱠᱟᱱᱟ, ᱩᱱᱤ ᱦᱚᱞᱚᱫᱤ ᱦᱮᱢᱵᱨᱚᱢ ᱜᱮ ᱰᱟᱹᱱ ᱠᱟᱱᱟᱭ ᱟᱨ ᱩᱱᱤ ᱨᱮᱱ ᱜᱮ ᱜᱤᱫᱽᱨᱟᱹ ᱠᱟᱱᱟ ᱠᱤᱱ ᱱᱩᱠᱤᱱ ᱫᱚ᱾ ᱮᱱᱛᱮ ᱠᱷᱟᱱ ᱜᱮ ᱵᱩᱫᱷᱩ ᱦᱮᱢᱵᱨᱚᱢᱟᱜ ᱵᱚᱦᱚᱜ ᱨᱮᱫᱚ ᱥᱮᱸᱜᱮᱞ ᱫᱷᱚᱨᱟᱣᱮᱱ ᱞᱮᱠᱟᱭ ᱵᱩᱡᱷᱟᱹᱣ ᱠᱮᱜᱼᱟ᱾ ᱦᱩᱸᱥ ᱦᱚᱸ ᱟᱫ ᱩᱛᱟᱹᱨᱮᱱ ᱛᱟᱭᱟ᱾ ᱚᱱᱟ ᱛᱟᱭᱱᱚᱢ ᱛᱟᱭᱱᱚᱢ ᱛᱮᱜᱮ ᱥᱩᱢᱤᱛᱨᱟ ᱥᱚᱨᱮᱱ ᱛᱟᱠᱚᱣᱟᱜ ᱚᱲᱟᱜ ᱨᱮᱠᱚ ᱥᱮᱴᱮᱨ ᱛᱟᱦᱮᱸ ᱠᱟᱱ ᱟᱹᱰᱤᱜᱟᱱ ᱛᱤᱨᱞᱟᱹ, ᱟᱹᱰᱤᱜᱟᱱ ᱠᱚᱲᱟ ᱦᱚᱯᱚᱱ, ᱥᱟᱱᱟᱢ ᱦᱚᱲ ᱠᱚ ᱢᱮᱱᱮᱜᱼᱟ, "ᱟᱹᱜᱩᱭᱮᱯᱮ, ᱟᱹᱜᱩᱭᱮᱯᱮ, ᱡᱟᱦᱟᱸᱭ ᱫᱚ ᱡᱚᱡᱚᱢ ᱠᱟᱱ, ᱡᱟᱦᱟᱸᱭ ᱫᱚ ᱰᱟᱹᱱ, ᱡᱟᱦᱟᱸᱭ ᱫᱚ ᱱᱩᱭ ᱥᱩᱢᱤᱛᱨᱟ ᱥᱚᱨᱮᱱᱮ ᱡᱚᱢᱮ ᱠᱟᱱ, ᱡᱟᱦᱟᱸ ᱠᱷᱟᱹᱛᱤᱨ ᱥᱩᱢᱤᱛᱨᱟ ᱥᱚᱨᱮᱱ ᱵᱟᱭ ᱵᱮᱥᱚᱜ ᱠᱟᱱ᱾" ᱱᱚᱣᱟ ᱨᱮ ᱵᱩᱫᱷᱩ ᱦᱮᱢᱵᱨᱚᱢᱮ ᱢᱮᱱ ᱠᱮᱜᱼᱟ ᱡᱮ, "ᱵᱚᱭᱦᱟ, ᱠᱤᱪᱷᱩ ᱠᱷᱚᱱ ᱞᱟᱦᱟ ᱜᱮᱵᱚᱱ ᱦᱮᱡ ᱮᱱᱟ ᱡᱟᱱ ᱥᱚᱠᱷᱟ ᱚᱲᱟᱜ ᱠᱷᱚᱱᱟᱜ, ᱢᱮᱱᱠᱷᱟᱱ ᱱᱚᱝᱠᱟᱱᱟᱜ ᱫᱚ ᱠᱳᱱᱳ ᱚᱠᱚᱭ ᱦᱚᱸ ᱵᱟᱠᱚ ᱞᱟᱹᱭᱟᱫ ᱵᱚᱱᱟ ᱡᱮ ᱱᱚᱣᱟ ᱨᱮ ᱰᱟᱹᱱ ᱱᱟᱡᱚᱢ ᱵᱚᱞᱮ ᱢᱮᱱᱟᱜ ᱠᱚᱣᱟ ᱢᱮᱱᱛᱮ᱾ ᱢᱮᱱᱠᱷᱟᱱ ᱤᱧ ᱜᱚᱜᱚ ᱫᱚ ᱟᱞᱚᱯᱮ ᱟᱹᱜᱩᱭᱮᱭᱟ, ᱟᱹᱞᱤᱧ ᱞᱤᱧ ᱦᱮᱡ ᱟᱠᱟᱱᱟ, ᱟᱹᱞᱤᱧ ᱜᱮ ᱦᱟᱸᱜ ᱱᱚᱣᱟ ᱞᱤᱧ ᱠᱩᱞᱤᱭᱮᱭᱟ ᱥᱮ ᱵᱚᱱ ᱞᱟᱹᱭ ᱯᱟᱥᱱᱟᱣ ᱟᱯᱮᱭᱟ ᱱᱚᱝᱠᱟᱱᱟᱜ ᱡᱩᱫᱤ ᱠᱤᱪᱷᱩ ᱵᱤᱥᱚᱭ ᱢᱮᱱᱟᱜ ᱠᱷᱟᱱ᱾" ᱢᱮᱱᱠᱷᱟᱱ ᱵᱟᱠᱚ ᱟᱸᱡᱚᱢ ᱞᱮᱜᱼᱟ᱾ ᱚᱱᱟᱨᱮ ᱵᱩᱫᱷᱩ ᱦᱮᱢᱵᱨᱚᱢ ᱫᱚ ᱥᱩᱢᱤᱛᱨᱟ ᱥᱚᱨᱮᱱᱟᱜ ᱨᱩᱣᱟᱹ ᱟᱡᱟᱨ ᱤᱫᱤ ᱠᱟᱛᱮᱫ ᱰᱟᱠᱛᱟᱨ ᱚᱲᱟᱜ ᱨᱮᱱᱟᱜ ᱠᱟᱛᱷᱟ ᱦᱚᱸᱭ ᱢᱮᱱ ᱞᱮᱫ ᱜᱮᱭᱟ ᱡᱮ ᱱᱩᱭ ᱵᱮᱥᱛᱮ ᱨᱟᱱ ᱨᱮᱦᱮᱫ ᱢᱤᱞᱟᱹᱣ ᱞᱮᱱ ᱛᱟᱭ ᱠᱷᱟᱡ ᱨᱳᱜᱽ ᱫᱚ ᱵᱮᱥᱚᱜ ᱜᱮᱭᱟ᱾ ᱢᱮᱱᱠᱷᱟᱱ ᱚᱱᱟ ᱨᱮᱦᱚᱸ ᱵᱟᱠᱚ ᱟᱸᱡᱚᱢ ᱞᱮᱜᱼᱟ᱾ ᱚᱱᱟ ᱛᱟᱭᱱᱚᱢ ᱛᱟᱭᱱᱚᱢ ᱛᱮᱜᱮ ᱵᱩᱫᱷᱩ ᱦᱮᱢᱵᱨᱚᱢ ᱨᱮᱱ ᱟᱡ ᱜᱚᱜᱚ, ᱢᱮᱱᱫᱚ ᱦᱚᱞᱚᱫᱤ ᱦᱮᱢᱵᱨᱚᱢ, ᱦᱚᱦᱚ ᱟᱹᱜᱩ ᱠᱮᱫᱮᱭᱟ᱾ ᱦᱚᱦᱚ ᱟᱹᱜᱩ ᱥᱟᱶ ᱥᱟᱶ ᱛᱮᱜᱮ ᱵᱩᱫᱷᱩ ᱦᱮᱢᱵᱨᱚᱢᱟᱜ ᱠᱟᱛᱷᱟ ᱨᱮ ᱵᱟᱲᱟᱭᱮᱱᱟ᱾ ᱟᱨ ᱵᱩᱫᱷᱩ ᱦᱮᱢᱵᱨᱚᱢ ᱨᱮᱱ ᱠᱤᱢᱤᱱ ᱛᱮᱫ, ᱢᱮᱱᱫᱚ ᱦᱚᱞᱚᱫᱤ ᱦᱮᱢᱵᱨᱚᱢ ᱨᱮᱱ ᱜᱚᱲᱚᱢ ᱛᱮᱫ ᱵᱟᱹᱦᱩ, ᱱᱩᱭ ᱦᱚᱸ ᱵᱟᱝᱢᱟ ᱦᱚᱞᱚᱫᱤ ᱦᱮᱢᱵᱨᱚᱢ ᱡᱚᱠᱷᱚᱱ ᱠᱚ ᱤᱫᱤᱭᱮ ᱠᱟᱱᱟ, ᱟᱡ ᱦᱚᱞᱚᱫᱤ ᱦᱮᱢᱵᱨᱚᱢ ᱨᱮᱱ ᱜᱚᱲᱚᱢ ᱛᱮᱫ ᱵᱟᱹᱦᱩ ᱦᱚᱸ ᱛᱟᱭᱱᱚᱢ ᱛᱟᱭᱱᱚᱢ ᱛᱮᱭ ᱪᱟᱞᱟᱜ ᱠᱟᱱᱟ ᱡᱮ ᱜᱚᱲᱚᱢ ᱫᱚ ᱚᱠᱟ ᱛᱮᱠᱚ ᱤᱫᱤᱭᱮ ᱠᱟᱱᱟ, ᱟᱡ ᱨᱮᱱ ᱢᱤᱫᱴᱮᱡ 2.5 ᱛᱷᱮᱠᱮ 3 ᱵᱚᱪᱷᱚᱨ ᱵᱚᱭᱚᱥ ᱨᱮᱱ ᱢᱤᱫᱴᱮᱡ ᱜᱤᱫᱽᱨᱟᱹ ᱟᱛᱮ, ᱡᱮ ᱜᱚᱲᱚᱢ ᱫᱚ ᱚᱠᱟ ᱛᱮᱠᱚ ᱤᱫᱤᱭᱮ ᱠᱟᱱᱟ᱾ ᱩᱱᱤ ᱵᱩᱲᱦᱤ ᱦᱚᱲ ᱢᱮᱱᱫᱚ ᱦᱚᱞᱚᱫᱤ ᱦᱮᱢᱵᱨᱚᱢ ᱚᱲᱟᱜ ᱵᱚᱞᱚ ᱥᱟᱶ ᱥᱟᱶ ᱛᱮᱜᱮ ᱩᱱᱤ ᱡᱟᱦᱟᱸᱭ ᱴᱷᱟᱹᱠᱩᱨ ᱫᱟᱥ ᱠᱤᱥᱠᱩ ᱢᱤᱫ ᱞᱮᱵᱮᱫ ᱨᱮᱭ ᱵᱷᱤᱸᱫᱟᱹᱲ ᱜᱚᱫ ᱠᱟᱫᱮᱭᱟ ᱩᱱᱤ ᱨᱩᱜᱤ ᱥᱩᱨ ᱨᱮ᱾ ᱟᱨᱮ ᱢᱮᱛᱟᱭ ᱠᱟᱱᱟ, "ᱱᱩᱭ ᱨᱩᱜᱤ ᱪᱮᱫ ᱮ ᱢᱮᱱᱮᱜᱼᱟ?" ᱩᱱ ᱥᱚᱢᱚᱭ ᱩᱱᱤ ᱨᱩᱜᱤ ᱜᱮᱭ ᱢᱮᱱᱮᱜᱼᱟ, ᱨᱩᱜᱤ ᱜᱮ ᱠᱟᱛᱷᱟᱭ ᱨᱟᱠᱟᱵᱮᱜᱼᱟ ᱡᱮ, "ᱱᱩᱭ ᱜᱮᱭ ᱡᱚᱢ ᱟᱠᱟᱫᱤᱧᱟ ᱟᱨ ᱱᱩᱭᱮ ᱡᱚᱢᱟᱹᱧ ᱠᱟᱱ ᱛᱮᱜᱮ ᱵᱟᱹᱧ ᱵᱮᱥᱚᱜ ᱠᱟᱱᱟ, ᱦᱮᱡ ᱜᱚᱫᱚᱜᱼᱟᱭ, ᱫᱟᱹᱲ ᱜᱚᱫᱟᱭ", ᱱᱚᱝᱠᱟᱱᱟᱜ ᱢᱤᱫᱴᱮᱱ ᱠᱟᱛᱷᱟᱭ ᱞᱟᱹᱭᱮᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ ᱦᱚᱞᱚᱫᱤ ᱦᱮᱢᱵᱨᱚᱢ ᱛᱟᱠᱚ ᱨᱮᱱ ᱯᱚᱨᱤᱵᱟᱨ᱾ ᱵᱩᱫᱷᱩ ᱦᱮᱢᱵᱨᱚᱢ ᱛᱟᱹᱠᱤᱱ ᱫᱚ ᱫᱷᱟᱠᱞᱟ ᱫᱷᱟᱠᱞᱤ ᱠᱟᱛᱮᱫ ᱜᱮ, ᱢᱮᱱᱫᱚ ᱦᱚᱞᱚᱫᱤ ᱦᱮᱢᱵᱨᱚᱢ ᱨᱮᱱ ᱠᱚᱲᱟ ᱵᱩᱫᱷᱩ ᱦᱮᱢᱵᱨᱚᱢ ᱛᱟᱹᱠᱤᱱ ᱫᱚ ᱫᱷᱟᱠᱞᱟ ᱫᱷᱟᱠᱞᱤ ᱠᱟᱛᱮᱫ ᱠᱚ ᱩᱰᱩᱠ ᱠᱟᱫ ᱠᱤᱱᱟᱹ᱾ ᱛᱟᱨᱯᱚᱨᱮ ᱜᱮ ᱪᱟᱹᱞᱩᱭᱮᱱᱟ ᱦᱚᱞᱚᱫᱤ ᱦᱮᱢᱵᱨᱚᱢ ᱪᱮᱛᱟᱱ ᱨᱮ ᱚᱛᱛᱟᱪᱟᱨ, ᱴᱚᱨᱪᱟᱨ, ᱱᱟᱦᱟᱪᱟᱨ᱾ ᱥᱩᱢᱤᱛᱨᱟ ᱥᱚᱨᱮᱱ ᱛᱟᱠᱚᱣᱟᱜ ᱚᱲᱟᱜ ᱨᱮ ᱥᱮᱴᱮᱨ ᱛᱟᱦᱮᱸ ᱠᱟᱱ ᱩᱱᱟᱹᱜ ᱜᱟᱱ ᱦᱚᱲ ᱢᱮᱥᱟ ᱠᱟᱛᱮᱫ ᱵᱮᱫᱷᱚᱲᱚᱠ ᱠᱚ ᱫᱟᱞ ᱠᱮᱫᱮᱭᱟ, ᱜᱚᱡ ᱫᱟᱞ ᱠᱚ ᱫᱟᱞ ᱠᱮᱫᱮᱭᱟ, ᱫᱟᱞ ᱟᱠᱟᱫᱮᱭᱟ ᱠᱚ, ᱞᱮᱵᱮᱫ ᱟᱠᱟᱫᱮᱭᱟ ᱠᱚ, ᱦᱩᱲᱩᱝ ᱟᱠᱟᱫᱮᱭᱟ ᱠᱚ, ᱥᱚᱵᱚᱜ ᱟᱠᱟᱫᱮᱭᱟ ᱠᱚ, ᱨᱚᱰ ᱴᱷᱮᱸᱜᱟ ᱛᱮ ᱰᱟᱸᱰᱟ ᱰᱟᱸᱰᱟ ᱛᱮ ᱵᱟᱨᱟᱫ ᱵᱟᱨᱟᱫ ᱠᱚ ᱫᱟᱞ ᱟᱠᱟᱫᱮᱭᱟ᱾ ᱟᱨᱦᱚᱸ ᱵᱟᱝᱢᱟ ᱚᱠᱟ ᱠᱚᱨᱮ ᱠᱷᱚᱱ ᱪᱚᱝ ᱤᱡ ᱨᱟᱪᱟ ᱥᱮᱱ ᱠᱚ ᱟᱹᱜᱩ ᱠᱟᱛᱮᱫ, ᱠᱟᱹᱧᱡᱤ ᱫᱟᱜ ᱨᱮ ᱜᱷᱟᱱᱴᱟ ᱢᱮᱥᱟ ᱠᱟᱛᱮᱫ, ᱜᱟᱲᱫᱷᱟ ᱜᱟᱲᱫᱷᱟ ᱠᱚ ᱫᱩᱞ ᱠᱟᱣᱫᱮᱭᱟ ᱢᱚᱪᱟ ᱚᱨ ᱪᱟᱦᱟᱵ ᱠᱟᱛᱮᱫ᱾ ᱵᱩᱲᱦᱤ ᱵᱚᱭᱚᱥ ᱨᱮ ᱩᱱᱟᱹᱜ ᱜᱟᱱ ᱫᱟᱞ ᱛᱮ ᱟᱭᱟᱜ ᱡᱟᱦᱟᱸ ᱡᱚᱱᱚᱱᱟᱝᱜᱚ ᱠᱟᱱᱟ, ᱥᱮ ᱡᱟᱦᱟᱸ ᱡᱟᱱᱟᱢ ᱚᱲᱟᱜ ᱥᱮ ᱡᱟᱱᱟᱢ ᱦᱚᱨ ᱠᱷᱚᱡ ᱢᱟᱭᱟᱝ ᱞᱤᱸᱜᱤᱭᱮᱱᱟ᱾ ᱟᱨ ᱥᱟᱨᱟ ᱧᱤᱫᱟᱹ ᱴᱚᱨᱪᱟᱨ ᱪᱟᱹᱞᱩᱭᱮᱱᱟ ᱦᱚᱞᱚᱫᱤ ᱦᱮᱢᱵᱨᱚᱢ ᱪᱮᱛᱟᱱ ᱨᱮ᱾ ᱦᱚᱞᱚᱫᱤ ᱦᱮᱢᱵᱨᱚᱢ ᱨᱮᱱ ᱡᱟᱦᱟᱸᱭ ᱜᱚᱲᱚᱢ ᱛᱮᱫ ᱵᱟᱹᱦᱩ ᱠᱟᱱᱟᱭ, ᱱᱩᱭ ᱦᱚᱸ ᱜᱤᱫᱽᱨᱟᱹ ᱦᱮᱢ ᱠᱟᱛᱮᱫ ᱥᱟᱨᱟ ᱧᱤᱫᱟᱹ ᱛᱤᱸᱜᱩ ᱠᱟᱛᱮᱫ ᱟᱨ ᱫᱩᱲᱩᱵ ᱠᱟᱛᱮᱫ ᱠᱚ ᱟᱸᱜᱟ ᱦᱚᱪᱚ ᱟᱠᱟᱫᱮᱭᱟ᱾ ᱟᱨᱚ ᱢᱤᱫᱴᱮᱱ ᱡᱟᱦᱟᱸ ᱫᱤᱠᱩ ᱛᱮᱠᱚ ᱢᱮᱱᱟ ᱡᱮ ᱜᱟᱭᱮ ᱠᱟᱴᱟ ᱞᱟᱜᱟᱨ ᱢᱚᱛᱚ ᱜᱷᱚᱴᱚᱱᱟ, ᱢᱟᱭᱟᱝ ᱦᱮᱰᱮᱡᱚᱜ ᱞᱮᱠᱟᱱᱟᱜ ᱜᱷᱚᱴᱚᱱᱟ᱾ ᱢᱮᱱᱫᱚ ᱦᱚᱞᱚᱫᱤ ᱦᱮᱢᱵᱨᱚᱢ ᱨᱮᱱ ᱡᱟᱦᱟᱸᱭ ᱜᱚᱲᱚᱢ ᱛᱮᱫ ᱵᱟᱹᱦᱩ, ᱩᱱᱤ ᱨᱮᱱ ᱡᱟᱦᱟᱸᱭ ᱢᱤᱫᱴᱮᱡ ᱠᱟᱹᱴᱤᱡ ᱢᱟᱨᱟᱝ ᱜᱤᱫᱽᱨᱟᱹ, 2.5-3 ᱵᱚᱪᱷᱚᱨ ᱨᱮᱱ ᱜᱤᱫᱽᱨᱟᱹ ᱠᱟᱱᱟᱭ ᱟᱱᱩᱢᱟᱱᱤᱠ, ᱩᱱᱤ 2.5-3 ᱵᱚᱪᱷᱚᱨ ᱨᱮᱱ ᱜᱤᱫᱽᱨᱟᱹ ᱦᱚᱸ ᱚᱲᱟᱜ ᱵᱟᱠᱚ ᱥᱮᱱ ᱦᱚᱪᱚᱣᱟᱭ ᱠᱟᱱᱟ, ᱩᱱᱠᱤᱱ ᱦᱚᱸ ᱚᱲᱟᱜ ᱵᱟᱠᱚ ᱥᱮᱱ ᱦᱚᱪᱚᱣᱟᱠᱤᱱ ᱠᱟᱱᱟ᱾ ᱥᱟᱨᱟ ᱧᱤᱫᱟᱹ ᱴᱚᱨᱪᱟᱨ ᱦᱩᱭ ᱟᱠᱟᱱᱟ᱾ ᱟᱨ ᱩᱱᱤ ᱦᱚᱞᱚᱫᱤ ᱦᱮᱢᱵᱨᱚᱢ ᱨᱮᱱ ᱜᱚᱲᱚᱢ ᱛᱮᱫ ᱵᱟᱹᱦᱩ ᱨᱮᱱ ᱡᱟᱦᱟᱸᱭ ᱠᱟᱹᱴᱤᱡ ᱢᱟᱨᱟᱝ ᱜᱤᱫᱽᱨᱟᱹ ᱠᱟᱱ ᱛᱟᱭᱟᱭ, ᱩᱱᱤ ᱵᱟᱝᱢᱟ ᱛᱟᱞᱟ ᱧᱤᱫᱟᱹ ᱫᱟᱜ ᱛᱮᱛᱟᱝ ᱮ ᱠᱟᱱᱟ᱾ 2.5-3 ᱵᱚᱪᱷᱚᱨ ᱨᱮᱱ ᱜᱤᱫᱽᱨᱟᱹ ᱟᱡ ᱜᱚᱜᱚᱭ ᱢᱮᱛᱟᱭ ᱠᱟᱱᱟ, "ᱫᱟᱜ ᱫᱮᱱ ᱜᱚᱜᱚ, ᱫᱟᱜ ᱫᱮᱱ, ᱫᱟᱜ ᱤᱧ ᱧᱩᱭᱟ, ᱫᱟᱜ ᱫᱮᱱ᱾" ᱢᱮᱱᱠᱷᱟᱱ ᱟᱡ ᱜᱚᱜᱚᱭ ᱢᱮᱱᱮᱜᱼᱟ, "ᱵᱤᱴᱤ, ᱠᱟᱨᱤᱧ ᱧᱟᱢᱟᱢᱟ, ᱠᱟᱨᱤᱧ ᱮᱢᱟᱢᱟ, ᱟᱢ ᱫᱚ ᱫᱩᱫᱩᱭ ᱢᱮ, ᱤᱧᱟᱹᱜ ᱠᱚᱲᱟᱢ ᱛᱚᱣᱟ ᱛᱮᱜᱮ ᱟᱢᱟᱜ ᱫᱟᱜ ᱛᱮᱛᱟᱝ ᱢᱟᱨᱛᱷᱚᱠ ᱢᱮ᱾" ᱫᱟᱜ ᱵᱟᱠᱚ ᱮᱢᱚᱜ ᱠᱟᱱᱟ᱾ ᱪᱮᱫ ᱞᱮᱠᱟᱱ ᱥᱤᱪᱩᱭᱮᱥᱚᱱ? ᱱᱚᱝᱠᱟ ᱥᱟᱨᱟ ᱧᱤᱫᱟᱹ ᱴᱚᱨᱪᱟᱨ ᱦᱩᱭ ᱟᱠᱟᱱᱟ᱾ ᱛᱚ ᱚᱱᱟ ᱯᱚᱨᱮ ᱡᱟᱦᱟᱸ ᱜᱷᱚᱴᱚᱱᱟ ᱥᱟᱶᱛᱟ ᱮᱵᱷᱮᱱᱮ ᱛᱩᱢᱟᱹᱞ ᱟᱠᱟᱫᱼᱟ, ᱢᱮᱱᱫᱚ ᱦᱚᱞᱚᱫᱤ ᱦᱮᱢᱵᱨᱚᱢ ᱨᱮᱱ ᱯᱚᱨᱤᱵᱟᱨ ᱡᱟᱦᱟᱸ ᱠᱚ ᱞᱟᱹᱭ ᱟᱠᱟᱫᱼᱟ, ᱢᱮᱱ ᱟᱠᱟᱫᱼᱟ ᱠᱚ, ᱯᱚᱨᱮᱨ ᱫᱤᱱ ᱨᱚᱜᱷᱩᱱᱟᱛᱷᱯᱩᱨ ᱛᱷᱟᱱᱟ ᱨᱮ ᱥᱮᱴᱮᱨᱮᱱᱟ ᱠᱚ ᱦᱚᱞᱚᱫᱤ ᱦᱮᱢᱵᱨᱚᱢ ᱨᱮᱱ ᱠᱚᱲᱟ ᱵᱩᱫᱷᱩ ᱦᱮᱢᱵᱨᱚᱢ ᱥᱟᱶᱛᱮ ᱟᱡ ᱨᱮᱱ ᱡᱟᱢᱟᱭ ᱜᱚᱢᱠᱮ ᱮᱢᱟᱱ ᱠᱚ᱾ ᱛᱷᱟᱱᱟ ᱨᱮᱠᱚ FIR ᱞᱟᱹᱜᱤᱫ, ᱢᱮᱱᱠᱷᱟᱱ ᱚᱸᱰᱮ FIR ᱵᱟᱠᱚ ᱦᱟᱛᱟᱣᱮᱫᱼᱟ ᱢᱮᱱᱛᱮ ᱠᱚ ᱵᱟᱲᱟᱭ ᱦᱚᱪᱚ ᱟᱠᱟᱫᱼᱟ᱾ ᱩᱱ ᱚᱠᱛᱚ ᱜᱮ ᱪᱟᱸᱫᱚ ᱞᱮᱠᱟ ᱚᱠᱟ ᱠᱷᱚᱱ ᱪᱚᱝ ᱧᱟᱯᱟᱢ ᱮᱱᱟ ᱠᱚ ᱢᱤᱫ ᱥᱚᱝᱜᱚᱴᱷᱚᱱ ᱨᱮᱱ ᱱᱮᱛᱟ ᱥᱟᱞᱟᱜ᱾ ᱢᱮᱱᱫᱚ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱱ ᱜᱮ ᱨᱟᱡᱮᱱ ᱢᱟᱱᱰᱤ, ᱱᱩᱭ ᱨᱟᱡᱮᱱ ᱢᱟᱱᱰᱤ ᱥᱟᱞᱟᱜ ᱧᱟᱯᱟᱢ ᱮᱱᱟ ᱠᱚ᱾ ᱢᱟᱱᱮ ᱧᱮᱞᱮᱫ ᱠᱚᱣᱟᱭ, ᱟᱡ ᱦᱚᱸ ᱚᱠᱟ ᱞᱮᱠᱟ ᱨᱮᱪᱚᱝ ᱛᱷᱟᱱᱟᱭ ᱪᱟᱞᱟᱣ ᱟᱠᱟᱱᱟ, ᱧᱮᱞᱮᱫ ᱠᱚᱣᱟᱭ ᱟᱹᱰᱤ ᱠᱷᱚᱱ ᱠᱚ ᱟᱱᱟ ᱜᱚᱱᱟᱭᱮᱜᱼᱟ᱾ ᱠᱩᱞᱤ ᱠᱮᱫ ᱠᱚᱣᱟᱭ, "ᱦᱮᱸᱛᱮ ᱵᱟᱹᱵᱩ, ᱪᱮᱫ ᱯᱮ ᱪᱮᱠᱟᱭᱮᱜᱼᱟ ᱮᱱᱟᱱ ᱠᱷᱚᱡ?" ᱢᱮᱱᱫᱟᱭ, "ᱱᱚᱝᱠᱟ ᱱᱚᱝᱠᱟ ᱜᱷᱚᱴᱚᱱᱟ, FIR ᱵᱟᱠᱚ ᱦᱟᱛᱟᱣᱮᱜᱼᱟ᱾" ᱢᱮᱱᱠᱷᱟᱱ ᱩᱱᱤ ᱨᱟᱡᱮᱱ ᱢᱟᱱᱰᱤ ᱫᱚ ᱚᱠᱚᱭ ᱠᱟᱱᱟᱭ, ᱱᱚᱣᱟ ᱠᱟᱹᱴᱤᱡ ᱤᱧ ᱞᱟᱹᱭ ᱟᱵᱚᱱᱟ᱾ ᱱᱩᱭ ᱫᱚ ᱱᱤᱛᱚᱜ ᱡᱟᱦᱟᱸᱭ ᱵᱚᱱ ᱧᱮᱞᱮᱫ ᱠᱚᱣᱟ, ᱵᱮᱝᱜᱚᱞ, ᱵᱤᱦᱟᱨ, ᱟᱥᱟᱢ, ᱡᱷᱟᱲᱠᱷᱚᱸᱰ, ᱩᱲᱤᱥᱥᱟ ᱥᱟᱶᱛᱮ ᱮᱴᱟᱜ ᱠᱟᱱᱴᱨᱤ ᱨᱮᱦᱚᱸ ᱱᱚᱣᱟ ᱠᱟᱹᱢᱤ ᱪᱟᱞᱟᱜ ᱠᱟᱱ ᱛᱟᱠᱚᱣᱟ, ᱡᱟᱦᱟᱸ ᱫᱚ ᱢᱟᱱ, ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱰᱟᱹᱱ, ᱰᱟᱸᱰᱚᱢ, ᱯᱷᱩᱨᱟᱹᱱ, ᱵᱟᱨᱚᱱ, ᱢᱚᱦᱤᱞᱟ ᱵᱤᱨᱳᱫᱷᱤ ᱢᱟᱱᱥᱤᱠᱚᱛᱟ ᱤᱫᱤ ᱠᱟᱛᱮ ᱡᱟᱦᱟᱸ ᱠᱚ ᱠᱟᱹᱢᱤ ᱠᱟᱱᱟ, ᱱᱚᱣᱟ ᱠᱚᱣᱟᱜ ᱢᱮᱱ ᱮᱡᱮᱱᱰᱟ ᱨᱮᱜᱮ ᱯᱟᱲᱟᱣ ᱟᱠᱟᱱᱟ ᱱᱚᱣᱟ ᱜᱷᱚᱴᱚᱱᱟ ᱫᱚ, ᱡᱟᱦᱟᱸ ᱫᱚ ᱰᱟᱹᱱ᱾ ᱤᱱᱠᱷᱟᱱ ᱜᱮ ᱱᱩᱭ ᱦᱚᱸ ᱵᱟᱭ ᱥᱟᱢᱵᱲᱟᱣ ᱫᱟᱲᱮᱭᱟᱫᱟ ᱱᱚᱝᱠᱟᱱᱟᱜ ᱜᱷᱚᱴᱚᱱᱟ ᱟᱸᱡᱚᱢ ᱠᱟᱛᱮ, ᱢᱮᱱᱫᱟᱭ, "ᱚᱠᱚᱭᱴᱟᱜ ᱱᱚᱣᱟ FIR ᱵᱟᱭ ᱦᱟᱛᱟᱣᱮᱫ ᱛᱟᱯᱮᱭᱟ, ᱪᱚᱞᱚ ᱤᱧ ᱥᱟᱶᱛᱮ᱾" ᱩᱱᱤ ᱨᱟᱡᱮᱱ ᱢᱟᱱᱰᱤ ᱜᱚᱢᱠᱮ ᱩᱱ ᱥᱚᱢᱚᱭ ᱤᱫᱤ ᱠᱮᱫ ᱠᱚᱣᱟᱭ᱾ ᱥᱚᱸᱜᱮ ᱥᱚᱸᱜᱮ FIR ᱠᱚᱨᱟᱣ ᱠᱟᱛᱮ ᱚᱸᱰᱮ ᱡᱟᱦᱟᱸᱭ ᱵᱚᱲᱚ ᱵᱟᱹᱵᱩ ᱠᱟᱱᱟᱭ, ᱩᱱᱤ ᱥᱚᱸᱜᱮ ᱥᱚᱸᱜᱮ ᱢᱮᱛᱟ ᱫᱮᱭᱟ, "ᱱᱚᱣᱟ ᱮᱠᱥᱮᱱ ᱟᱢ ᱤᱢᱤᱰᱤᱭᱮᱴᱞᱤ ᱦᱟᱛᱟᱣ ᱢᱮ, ᱵᱟᱠᱷᱟᱱ ᱱᱚᱣᱟ ᱤᱫᱤ ᱠᱟᱛᱮ ᱟᱹᱰᱤ ᱢᱟᱨᱟᱝ ᱟᱱᱫᱳᱞᱚᱱ ᱟᱞᱮ ᱞᱮ ᱥᱟᱯᱲᱟᱣ ᱛᱮᱞᱮ ᱵᱟᱫᱽᱫᱷᱚᱜᱼᱟ᱾ ᱤᱢᱤᱰᱤᱭᱮᱴᱞᱤ ᱱᱚᱣᱟ ᱨᱮᱱ ᱟᱥᱟᱢᱤ ᱠᱚ ᱜᱨᱮᱯᱛᱟᱨ ᱠᱚᱢ᱾" ᱚᱱᱟ ᱛᱟᱭᱱᱚᱢ ᱠᱷᱟᱡ ᱜᱮ ᱛᱷᱟᱱᱟ ᱨᱮᱱ ᱵᱚᱲᱚ ᱵᱟᱹᱵᱩᱭ ᱞᱟᱹᱭᱮᱜᱼᱟ, "ᱴᱷᱤᱠ ᱜᱮᱭᱟ, ᱱᱚᱣᱟ ᱫᱚ ᱟᱞᱮ ᱦᱚᱸᱞᱮ ᱜᱚᱲᱚᱜᱼᱟ, ᱱᱚᱝᱠᱟᱱᱟᱜ ᱜᱷᱚᱴᱚᱱᱟ ᱥᱚᱢᱟᱡᱽ ᱞᱟᱹᱜᱤᱫ ᱟᱹᱰᱤ ᱜᱮ ᱵᱮᱵᱟᱹᱲᱤᱡ ᱠᱟᱱᱟ᱾" ᱛᱟᱨᱯᱚᱨᱮ ᱠᱷᱟᱱ ᱜᱮ ᱱᱩᱭ ᱡᱟᱦᱟᱸᱭ ᱦᱚᱞᱚᱫᱤ ᱦᱮᱢᱵᱨᱚᱢ ᱠᱚ ᱫᱟᱞ ᱞᱮᱫᱮ, ᱚᱱᱟᱨᱮ ᱡᱚᱲᱤᱛᱚ ᱡᱟᱦᱟᱸᱭ ᱢᱮᱱ ᱟᱥᱟᱢᱤ ᱢᱮᱱᱛᱮ ᱡᱟᱦᱟᱸᱭ ᱠᱚ ᱜᱨᱮᱯᱛᱟᱨ ᱟᱠᱟᱫ ᱠᱤᱱᱟ, ᱡᱟᱦᱟᱸᱭ ᱫᱚᱠᱤᱱ ᱦᱩᱭᱩᱜ ᱠᱟᱱᱟ ᱴᱷᱟᱠᱩᱨ ᱫᱟᱥ ᱠᱤᱥᱠᱩ ᱟᱨ ᱥᱚᱢᱟᱭ ᱦᱟᱸᱥᱫᱟ, ᱥᱟᱶᱛᱮ ᱟᱨᱚ ᱟᱭᱢᱟ ᱜᱟᱱ ᱡᱚᱲᱟᱣ ᱢᱮᱱᱟᱜ ᱠᱚᱣᱟ᱾ ᱠᱟᱨᱚᱱ ᱱᱚᱣᱟ ᱢᱟ ᱴᱳᱴᱟᱞ 16 ᱟᱱᱟ ᱨᱮᱱᱟᱜ ᱵᱤᱥᱚᱭ ᱜᱮ ᱛᱟᱦᱮᱸ ᱠᱟᱱᱟ᱾ ᱱᱤᱛᱚᱜ ᱫᱷᱟᱹᱵᱤᱡ ᱛᱮ ᱱᱩᱠᱤᱱ ᱵᱟᱨᱭᱟ ᱟᱥᱟᱢᱤ ᱜᱨᱮᱯᱛᱟᱨ ᱟᱠᱟᱫ ᱠᱤᱱᱟ ᱠᱚ ᱯᱩᱞᱤᱥ᱾ ᱛᱚ ᱟᱸᱡᱚᱢ ᱥᱟᱸᱜᱮᱭᱟᱵᱚᱱ ᱱᱩᱭ ᱦᱚᱞᱚᱫᱤ ᱦᱮᱢᱵᱨᱚᱢᱟᱜ ᱫᱚ ᱪᱮᱫ ᱪᱮᱠᱟᱭᱮᱱᱟ᱾ ᱡᱚᱠᱷᱚᱱ ᱠᱚ ᱧᱮᱞ ᱠᱮᱜᱼᱟ ᱫᱟᱞ ᱫᱟᱞ ᱛᱮᱠᱚ ᱫᱟᱞ ᱟᱫᱢᱚᱨᱟᱣ ᱟᱠᱟᱫᱮᱭᱟ, ᱜᱩᱡᱩᱜ ᱜᱩᱡᱩᱜ ᱚᱵᱚᱥᱛᱷᱟ ᱨᱮ ᱢᱮᱱᱟᱭᱟ, ᱩᱱ ᱥᱚᱢᱚᱭ ᱠᱷᱟᱱ ᱜᱮ ᱡᱟᱦᱟᱸᱭ ᱩᱱᱠᱩ ᱫᱟᱫᱟᱞ ᱦᱚᱲ ᱜᱮ, ᱩᱱᱠᱩ ᱟᱥᱟᱢᱤ ᱠᱚᱜᱮ ᱟᱠᱚᱨᱮᱱ ᱡᱟᱦᱟᱸᱭ ᱥᱩᱢᱤᱛᱨᱟ ᱥᱚᱨᱮᱱ, ᱩᱱᱤ ᱟᱨ ᱡᱟᱦᱟᱸᱭ ᱠᱚ ᱫᱟᱞ ᱟᱠᱟᱫᱮ ᱦᱚᱞᱚᱫᱤ ᱦᱮᱢᱵᱨᱚᱢ, ᱱᱩᱠᱤᱱ ᱵᱟᱱᱟ ᱦᱚᱲ ᱦᱟᱥᱯᱟᱛᱟᱞ ᱠᱚ ᱟᱹᱜᱩ ᱠᱮᱫ ᱠᱤᱱᱟᱹ᱾ ᱦᱟᱥᱯᱟᱛᱟᱞ ᱟᱹᱜᱩ ᱠᱟᱛᱮᱫ ᱟᱨᱚ ᱪᱮᱫ ᱠᱚ ᱪᱮᱠᱟᱣ ᱟᱠᱟᱫᱟ? ᱟᱠᱚᱨᱮᱱ ᱡᱟᱦᱟᱸᱭ ᱯᱮᱥᱮᱱᱴ ᱠᱟᱱᱟᱭ, ᱢᱮᱱᱫᱚ ᱥᱩᱢᱤᱛᱨᱟ ᱥᱚᱨᱮᱱ ᱫᱚ ᱮᱰᱢᱤᱴ ᱠᱮᱫᱮᱭᱟ ᱠᱚ ᱦᱚᱥᱯᱤᱴᱟᱞ ᱨᱮ, ᱡᱟᱦᱟᱸ ᱫᱚ ᱨᱚᱜᱷᱩᱱᱟᱛᱷᱯᱩᱨ ᱦᱚᱥᱯᱤᱴᱟᱞ᱾ ᱟᱨ ᱱᱩᱭ ᱦᱚᱞᱚᱫᱤ ᱦᱮᱢᱵᱨᱚᱢ ᱫᱚ ᱟᱣᱩᱴᱰᱳᱨ ᱨᱮ ᱨᱟᱱ ᱠᱚ ᱦᱟᱛᱟᱣ ᱟᱫᱮᱭᱟ ᱟᱨ ᱠᱚ ᱦᱚᱨᱦᱚ ᱦᱚᱪᱚ ᱠᱮᱫᱮᱭᱟ᱾ ᱯᱮᱥᱮᱱᱴ ᱥᱮ ᱨᱩᱜᱤ ᱥᱩᱨ ᱨᱮᱠᱚ ᱫᱚᱦᱚ ᱠᱟᱫᱮᱭᱟ, ᱢᱮᱱᱫᱚ ᱥᱩᱢᱤᱛᱨᱟ ᱥᱩᱨ ᱨᱮ, ᱟᱨ ᱠᱚ ᱢᱮᱛᱟᱭ ᱠᱟᱱᱟ, ᱥᱩᱢᱤᱛᱨᱟ ᱨᱮᱱ ᱚᱲᱟᱜ ᱦᱚᱲ ᱠᱚᱠᱚ ᱢᱮᱛᱟᱭ ᱠᱟᱱᱟ, ᱦᱚᱞᱚᱫᱤ ᱦᱮᱢᱵᱨᱚᱢ ᱠᱚ ᱢᱮᱛᱟᱭ ᱠᱟᱱᱟ, "ᱟᱢ ᱵᱩᱲᱦᱤ ᱡᱩᱫᱤ ᱱᱩᱭ ᱵᱟᱢ ᱢᱚᱪᱮᱭᱟ, ᱪᱮᱫ ᱡᱟᱹᱫᱩ ᱠᱟᱱ ᱛᱟᱢᱟ, ᱯᱩᱥᱤᱢ ᱩᱰᱩᱠᱮᱭᱟ ᱥᱮ ᱪᱤᱞᱤᱢ ᱩᱰᱩᱠᱮᱭᱟ, ᱩᱰᱩᱠᱮᱢ, ᱡᱩᱫᱤ ᱵᱟᱢ ᱢᱚᱡᱮᱭᱟ, ᱱᱩᱭ ᱡᱩᱫᱤ ᱟᱫᱚᱜᱼᱟ, ᱟᱢ ᱦᱚᱸ ᱵᱟᱞᱮ ᱵᱟᱹᱜᱤᱭᱟᱢᱟ, ᱱᱩᱭᱟᱜ ᱥᱟᱨᱟ ᱥᱮᱸᱜᱮᱞ ᱨᱮ ᱟᱢ ᱦᱚᱸᱞᱮ ᱞᱟᱫᱮ ᱢᱮᱭᱟ᱾" ᱦᱟᱥᱯᱟᱛᱟᱞ ᱨᱮ ᱤᱫᱤ ᱠᱟᱛᱮᱫ ᱦᱚᱸ ᱱᱩᱭᱟᱜ ᱱᱩᱱᱟᱹᱜ ᱜᱟᱱ ᱴᱚᱨᱪᱟᱨ ᱦᱩᱭ ᱟᱠᱟᱱᱟ᱾ ᱢᱮᱛᱟᱭ ᱠᱟᱱᱟ ᱠᱚ, "ᱱᱩᱭ ᱯᱮᱥᱮᱱᱴ ᱵᱤᱥᱤ ᱢᱮ᱾" ᱢᱟᱱᱮ ᱚᱱᱟ ᱟᱛᱳ ᱨᱮᱱ ᱦᱚᱲᱟᱜ, ᱡᱟᱦᱟᱸᱭ ᱠᱚ ᱮᱰᱢᱤᱴ ᱠᱟᱫᱮ, ᱩᱱᱠᱩ ᱦᱚᱲᱟᱜ ᱦᱚᱸ ᱰᱟᱠᱛᱟᱨ ᱪᱮᱛᱟᱱ ᱨᱮ ᱵᱤᱥᱥᱟᱹᱥ ᱵᱟᱹᱱᱩᱜᱼᱟ, ᱚᱛᱷᱚᱪᱚ ᱦᱟᱥᱯᱟᱛᱟᱞ ᱠᱚ ᱟᱹᱜᱩ ᱟᱠᱟᱫᱮᱭᱟ ᱟᱨ ᱩᱱᱤ ᱦᱚᱸᱠᱚ ᱟᱹᱜᱩ ᱛᱚᱨᱟᱣ ᱟᱠᱟᱫᱮᱭᱟ, ᱡᱟᱦᱟᱸᱭ ᱠᱚ ᱰᱟᱹᱱ ᱠᱚ ᱫᱳᱥ ᱟᱠᱟᱫᱮ, ᱟᱨ ᱠᱚ ᱢᱮᱛᱟᱭ ᱠᱟᱱᱟ, "ᱟᱢ ᱦᱚᱸ ᱵᱤᱥᱤ ᱢᱮ, ᱪᱮᱫ ᱢᱚᱱᱛᱨᱚ ᱜᱮ ᱢᱮᱱᱟᱜ ᱛᱟᱢᱟ ᱩᱰᱩᱠ ᱛᱟᱢ ᱟᱨ ᱵᱤᱥᱤ ᱢᱮ᱾" ᱢᱟᱱᱮ ᱰᱚᱵᱚᱞ ᱴᱨᱤᱴᱢᱮᱱᱴ ᱠᱚ ᱠᱷᱚᱡᱚᱜ ᱠᱟᱱ ᱛᱟᱦᱮᱱᱟ ᱰᱟᱠᱛᱟᱨ ᱴᱷᱮᱱ ᱠᱷᱚᱱ ᱦᱚᱸ, ᱟᱨ ᱱᱩᱭ ᱰᱟᱹᱱ ᱦᱚᱸᱭ ᱵᱤᱥᱤ ᱢᱟ᱾ ᱢᱮᱱᱠᱷᱟᱱ ᱩᱱᱤ ᱦᱚᱞᱚᱫᱤ ᱦᱮᱢᱵᱨᱚᱢᱟᱜ ᱩᱱᱟᱹᱜ ᱜᱟᱱ ᱫᱟᱞ ᱞᱚᱴᱯᱚᱴᱚ ᱠᱟᱛᱮᱫ ᱪᱮᱫ ᱚᱵᱚᱥᱛᱟ ᱨᱮ ᱢᱮᱱᱟᱭᱟ, ᱱᱚᱣᱟ ᱤᱫᱤ ᱠᱟᱛᱮᱫ ᱟᱠᱚᱣᱟᱜ ᱠᱳᱱᱳ ᱯᱚᱨᱣᱟ ᱵᱟᱹᱱᱩᱜᱼᱟ᱾ ᱡᱟᱥᱴ ᱟᱣᱩᱴᱰᱳᱨ ᱨᱮ ᱠᱤᱪᱷᱩ ᱜᱟᱱ ᱨᱟᱱ ᱠᱚ ᱦᱟᱛᱟᱣ ᱠᱟᱣᱫᱮᱭᱟ᱾ ᱯᱚᱨᱮᱛᱮ ᱯᱩᱞᱤᱥ ᱠᱷᱚᱵᱚᱨ ᱦᱟᱛᱟᱣ ᱠᱟᱛᱮᱫ ᱱᱩᱭ ᱟᱨᱚ ᱮᱰᱢᱤᱴ ᱦᱩᱭ ᱟᱠᱟᱱᱟ, ᱟᱡ ᱨᱮᱱ ᱦᱚᱲ ᱠᱚ ᱥᱮᱴᱮᱨ ᱠᱟᱛᱮᱫ ᱱᱩᱠᱩ ᱠᱚ ᱮᱰᱢᱤᱴ ᱟᱠᱟᱫᱮᱭᱟ᱾ ᱟᱫᱚ ᱡᱚᱠᱷᱚᱱ ᱜᱮ ᱱᱩᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱠᱨᱤᱭᱚ ᱱᱮᱛᱟ, ᱡᱟᱦᱟᱸᱭ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱱ ᱨᱟᱡᱮᱱ ᱜᱚᱢᱠᱮ ᱥᱮ ᱨᱟᱡᱮᱱ ᱢᱟᱱᱰᱤ ᱜᱚᱢᱠᱮ, ᱢᱚᱴᱟᱢᱩᱴᱤ ᱥᱟᱶᱛᱟ ᱮᱵᱷᱮᱱᱟᱜ ᱠᱚᱱᱴᱟᱠᱴ ᱱᱟᱢᱵᱟᱨ ᱛᱟᱦᱮᱸ ᱠᱟᱱᱛᱮ ᱯᱷᱳᱱ ᱠᱮᱜᱼᱟᱭ, ᱟᱨ ᱥᱚᱸᱜᱮ ᱥᱚᱸᱜᱮ ᱜᱮ ᱩᱰᱩᱠ ᱦᱩᱭᱮᱱᱟ, ᱥᱟᱶᱛᱟ ᱮᱵᱷᱮᱱᱮ ᱢᱚᱰᱷᱟᱭᱮᱱᱟ ᱵᱟᱸᱠᱩᱲᱟ ᱡᱮᱞᱟ ᱠᱷᱚᱱᱟᱜ ᱯᱩᱨᱩᱞᱤᱭᱟᱹ ᱡᱮᱞᱟ ᱚᱱᱟ ᱨᱚᱜᱷᱩᱱᱟᱛᱷᱯᱩᱨ ᱦᱚᱥᱯᱤᱴᱟᱞ ᱛᱮ᱾ ᱚᱸᱰᱮ ᱥᱮᱴᱮᱨ ᱞᱮ ᱛᱟᱦᱮᱸ ᱠᱟᱱᱟ ᱥᱟᱶᱛᱟ ᱮᱵᱷᱮᱱ ᱨᱮᱱ ᱠᱮᱢᱮᱨᱟ ᱯᱟᱨᱥᱮᱱ ᱢᱟᱱᱚᱛᱟᱱ ᱠᱟᱱᱛᱚ ᱦᱮᱢᱵᱨᱚᱢ, ᱚᱱᱟ ᱥᱟᱶᱛᱮ ᱥᱮᱴᱮᱨ ᱠᱚ ᱛᱟᱦᱮᱸ ᱠᱟᱱᱟ ᱵᱟᱸᱠᱩᱲᱟ ᱡᱮᱞᱟ ᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱵᱷᱟᱭᱤᱥ ᱯᱨᱮᱥᱤᱰᱮᱱᱴ ᱢᱟᱱᱚᱛᱟᱱ ᱥᱚᱱᱟᱛᱚᱱ ᱜᱚᱢᱠᱮ᱾ ᱱᱩᱠᱩ ᱠᱚ ᱟᱛᱮ ᱡᱚᱠᱷᱚᱱ ᱦᱚᱥᱯᱤᱴᱟᱞ ᱪᱟᱞᱟᱜ ᱞᱮ ᱨᱤᱠᱟᱹ ᱠᱮᱜᱼᱟ, ᱢᱮᱱᱠᱷᱟᱱ ᱚᱸᱰᱮ ᱦᱚᱥᱯᱤᱴᱟᱞ ᱨᱮᱱ ᱥᱤᱠᱩᱨᱤᱴᱤ ᱠᱚ ᱵᱟᱠᱚ ᱵᱚᱞᱚ ᱦᱚᱪᱚᱣᱟᱞᱮ ᱠᱟᱱ ᱛᱟᱦᱮᱸᱱ᱾ ᱦᱚᱥᱯᱤᱴᱟᱞ ᱨᱮᱱ ᱠᱚᱨᱛᱨᱤᱯᱚᱠᱠᱷᱚ ᱱᱩᱠᱩ ᱠᱚ ᱵᱟᱠᱚ ᱵᱚᱞᱚ ᱦᱚᱪᱚᱣᱟᱞᱮ ᱠᱟᱱ ᱛᱟᱦᱮᱸ ᱠᱟᱱᱟ᱾ ᱢᱮᱱᱠᱷᱟᱱ ᱱᱚᱣᱟ ᱵᱤᱥᱚᱭᱴᱟ ᱠᱞᱤᱭᱟᱨ ᱞᱮ ᱵᱩᱡᱷᱟᱹᱣᱟᱫ ᱠᱚᱣᱟ, ᱜᱟᱞᱢᱟᱨᱟᱣᱟᱫ ᱠᱚᱣᱟᱞᱮ, ᱛᱚ ᱯᱟᱨᱢᱤᱥᱚᱱ ᱠᱚ ᱮᱢᱟᱜ ᱞᱮᱭᱟ᱾ ᱟᱨ ᱩᱱᱤ ᱡᱟᱦᱟᱸᱭ ᱦᱚᱞᱚᱫᱤ ᱦᱮᱢᱵᱨᱚᱢ, ᱩᱱᱤ ᱡᱟᱦᱟᱸᱭ ᱵᱚᱭᱚᱥᱠᱚ ᱢᱚᱦᱤᱞᱟ ᱡᱟᱦᱟᱸᱭ ᱠᱚ ᱫᱟᱞ ᱟᱠᱟᱫᱮ, ᱩᱱᱤ ᱥᱟᱞᱟᱜ ᱧᱟᱯᱟᱢ ᱞᱟᱹᱜᱤᱫ ᱞᱮ ᱠᱩᱨᱩᱢᱩᱴᱩ ᱠᱮᱜᱼᱟ᱾ ᱢᱮᱱᱠᱷᱟᱱ ᱵᱩᱡᱷᱟᱹᱣ ᱠᱮᱜᱼᱟ ᱠᱚ ᱯᱚᱨᱤᱥᱛᱷᱤᱛᱤ ᱟᱞᱮᱭᱟᱜ, ᱵᱚᱞᱚ ᱦᱚᱪᱚᱣᱟᱫ ᱞᱮᱭᱟ ᱠᱚ᱾ ᱟᱨ ᱥᱚᱥᱚᱨᱤᱨ ᱨᱮ ᱥᱟᱶᱛᱟ ᱮᱵᱷᱮᱱ ᱦᱚᱸ ᱧᱟᱯᱟᱢᱮᱱᱟ, ᱜᱟᱞᱢᱟᱨᱟᱣ ᱠᱮᱫᱟᱭ ᱩᱱᱤ ᱦᱚᱞᱚᱫᱤ ᱦᱮᱢᱵᱨᱚᱢ ᱥᱟᱞᱟᱜ᱾ ᱟᱨ ᱥᱟᱹᱨᱤᱜᱮ ᱡᱟᱦᱟᱸ ᱜᱷᱚᱴᱚᱱᱟ ᱠᱚᱧ ᱞᱟᱹᱭ ᱠᱮᱜᱼᱟ, ᱱᱚᱣᱟ ᱫᱚ ᱩᱱᱤᱭᱟᱜ ᱢᱚᱪᱟ ᱨᱮᱱᱟᱜ ᱠᱟᱛᱷᱟ ᱠᱟᱱ ᱜᱮᱭᱟ᱾ ᱩᱱᱤ ᱥᱟᱱᱟᱢᱟᱜ ᱮ ᱞᱟᱹᱭ ᱟᱠᱟᱜᱼᱟ᱾ ᱥᱟᱹᱨᱤᱜᱮ ᱤᱧ ᱫᱚ ᱤᱡ ᱫᱟᱜ ᱥᱮᱱ, ᱨᱟᱪᱟ ᱥᱮᱱ ᱟᱨ ᱠᱟᱹᱧᱡᱤ ᱫᱟᱜ ᱠᱚᱛᱮ ᱠᱚ ᱜᱷᱟᱲ ᱜᱷᱟᱲᱟᱣ ᱟᱠᱟᱫᱤᱧᱟ, ᱢᱚᱪᱟ ᱚᱨ ᱪᱟᱦᱟᱵ ᱠᱟᱛᱮᱫ ᱫᱟᱞ ᱟᱠᱟᱫᱤᱧᱟ ᱠᱚ᱾ ᱱᱚᱝᱠᱟ ᱟᱡ ᱡᱟᱦᱟᱸ ᱡᱚᱱᱚᱱᱟᱝᱜᱚ ᱠᱚᱦᱚᱸ ᱵᱞᱤᱰᱤᱝ ᱦᱩᱭ ᱟᱠᱟᱱᱟ, ᱱᱚᱝᱠᱟᱱᱟᱜ ᱠᱟᱛᱷᱟ ᱠᱚ ᱞᱟᱹᱭ ᱟᱠᱟᱜᱼᱟ᱾ ᱟᱨᱮ ᱢᱮᱱᱮᱜᱼᱟ, "ᱜᱚᱲᱚ ᱟᱞᱮ ᱯᱮ, ᱵᱟᱧᱪᱟᱣ ᱞᱮᱯᱮ, ᱟᱞᱮ ᱫᱚᱞᱮ ᱮᱠᱟᱭ ᱟᱠᱟᱱᱟ᱾ ᱟᱞᱮ ᱢᱟ ᱟᱹᱛᱩ ᱨᱮ ᱛᱟᱦᱮᱸ ᱞᱟᱜᱟᱣ ᱞᱮᱭᱟ, ᱥᱚᱢᱟᱡᱽ ᱨᱮ ᱛᱟᱦᱮᱸ ᱞᱟᱜᱟᱣ ᱞᱮᱭᱟ, ᱢᱮᱱᱠᱷᱟᱱ ᱱᱤᱛᱚᱜ ᱰᱟᱹᱱ ᱧᱩᱛᱩᱢ ᱛᱮ ᱟᱞᱮ ᱠᱚ ᱫᱳᱥ ᱠᱮᱫ ᱞᱮᱭᱟ᱾ ᱦᱟᱯᱮᱱ ᱫᱤᱱ ᱨᱮ ᱟᱞᱮᱭᱟᱜ ᱯᱚᱨᱤᱵᱟᱨ ᱨᱮ ᱚᱠᱚᱭᱮ ᱨᱮᱵᱮᱱᱟ ᱟᱞᱮ ᱥᱟᱞᱟᱜ ᱯᱮᱲᱟᱜ ᱞᱟᱹᱜᱤᱫ? ᱵᱟᱝᱢᱟ ᱟᱞᱮᱨᱮᱱ ᱠᱩᱲᱤ ᱜᱤᱫᱽᱨᱟᱹ ᱜᱮᱞᱮ ᱟᱹᱠᱷᱨᱤᱧ ᱫᱟᱲᱮᱭᱟᱠᱚ, ᱵᱟᱝᱢᱟ ᱮᱴᱟᱜ ᱦᱚᱲ ᱨᱮᱱ ᱠᱩᱲᱤ ᱜᱤᱫᱽᱨᱟᱹ ᱜᱮ ᱟᱞᱮ ᱞᱮ ᱠᱤᱢᱤᱱ ᱫᱟᱲᱮᱭᱟᱠᱚ᱾ ᱜᱚᱲᱚ ᱟᱞᱮ ᱯᱮ᱾" ᱱᱚᱝᱠᱟ ᱦᱚᱸ ᱵᱟᱝᱢᱟ ᱠᱚ ᱢᱮᱛᱟᱞᱮ ᱠᱟᱱᱟ᱾ ᱦᱚᱞᱚᱫᱤ ᱦᱮᱢᱵᱨᱚᱢᱟᱜ ᱠᱟᱛᱷᱟ ᱨᱮ ᱵᱟᱲᱟᱭ ᱟᱠᱟᱱᱟ᱾ ᱥᱟᱶᱛᱮ ᱟᱡ ᱨᱮᱱ ᱦᱚᱞᱚᱫᱤ ᱦᱮᱢᱵᱨᱚᱢ ᱨᱮᱱ ᱡᱟᱦᱟᱸᱭ ᱜᱚᱲᱚᱢ ᱛᱮᱫ ᱵᱟᱹᱦᱩ ᱠᱟᱱᱟᱭ, ᱱᱩᱭ ᱥᱟᱞᱟᱜ ᱦᱚᱸ ᱥᱟᱶᱛᱟ ᱮᱵᱷᱮᱱ ᱧᱟᱯᱟᱢᱮᱱᱟ᱾ ᱥᱟᱶᱛᱮ ᱩᱱᱤ ᱵᱩᱫᱷᱩ ᱦᱮᱢᱵᱨᱚᱢ ᱥᱟᱞᱟᱜ ᱦᱚᱸ ᱧᱟᱯᱟᱢ ᱟᱠᱟᱱᱟ᱾ ᱟᱠᱚ ᱴᱳᱴᱟᱞ ᱯᱷᱮᱢᱮᱞᱤ ᱠᱚᱣᱟᱜ ᱱᱚᱣᱟ ᱨᱤᱯᱳᱨᱴ ᱠᱚ ᱵᱟᱲᱟᱭ ᱦᱚᱪᱚ ᱟᱠᱟᱫ ᱥᱟᱶᱛᱟ ᱮᱵᱷᱮᱱ ᱴᱷᱮᱡ ᱡᱮ ᱵᱟᱝᱢᱟ ᱥᱟᱹᱨᱤᱜᱮ ᱱᱚᱣᱟ ᱫᱚ ᱟᱞᱮ ᱟᱹᱰᱤ ᱢᱟᱨᱟᱝ ᱫᱩᱨᱵᱷᱟᱜᱽᱭᱚ ᱜᱷᱚᱴᱟᱣ ᱟᱠᱟᱱᱟ ᱟᱞᱮ ᱥᱟᱞᱟᱜ, ᱟᱹᱰᱤ ᱢᱟᱨᱟᱝ ᱫᱩᱨᱜᱷᱚᱴᱚᱱᱟ ᱜᱷᱚᱴᱟᱣ ᱟᱠᱟᱱᱟ ᱟᱞᱮ ᱥᱟᱞᱟᱜ᱾ ᱟᱞᱮ ᱜᱚᱲᱚ ᱟᱞᱮ ᱯᱮ, ᱟᱞᱮ ᱚᱣᱟᱨ ᱞᱮᱯᱮ, ᱱᱚᱝᱠᱟ ᱦᱚᱸᱠᱚ ᱢᱮᱱ ᱟᱠᱟᱫ ᱞᱮᱭᱟ, ᱟᱯᱮ ᱫᱚ ᱵᱟᱞᱮ ᱵᱟᱹᱜᱤᱭᱟᱯᱮᱭᱟ, ᱯᱚᱨᱚᱵᱚᱨᱛᱤ ᱠᱷᱮᱛᱨᱮ ᱚᱲᱟᱜ ᱥᱤᱧ ᱯᱚᱴᱚᱢ ᱠᱟᱛᱮ ᱞᱮ ᱡᱩᱸᱰᱤᱭᱟᱯᱮᱭᱟ, ᱟᱯᱮᱭᱟᱜ ᱵᱚᱝᱥᱚ ᱜᱮᱞᱮ ᱩᱪᱷᱟᱹᱫ ᱛᱟᱯᱮᱭᱟ ᱢᱮᱱᱛᱮ ᱱᱚᱝᱠᱟᱱᱟᱜ ᱠᱟᱛᱷᱟ ᱦᱚᱸᱠᱚ ᱞᱟᱹᱭ ᱥᱟᱸᱜᱮ ᱟᱠᱟᱫᱼᱟ᱾ ᱱᱚᱝᱠᱟᱱᱟᱜ ᱠᱟᱛᱷᱟ ᱥᱟᱶᱛᱟ ᱮᱵᱷᱮᱱ ᱟᱸᱡᱚᱢ ᱥᱟᱸᱜᱮ ᱠᱟᱣᱫᱮᱭᱟ ᱠᱚ᱾ ᱛᱚ ᱥᱟᱱᱟᱢ ᱫᱤᱥᱚᱢ ᱦᱚᱲ ᱠᱚ, ᱱᱤᱛᱚᱜ ᱥᱳᱥᱟᱞ ᱢᱮᱥᱮᱡᱽ ᱞᱮᱠᱟᱛᱮᱧ ᱵᱟᱲᱟᱭ ᱦᱚᱪᱚᱭᱮᱫ ᱵᱚᱱᱟ, ᱟᱵᱚᱣᱟᱜ ᱥᱟᱶᱛᱟ ᱨᱮᱱᱟᱜ ᱥᱩᱫᱷᱩ ᱵᱮᱝᱜᱚᱞ ᱯᱚᱱᱚᱛ ᱨᱮᱫᱚ ᱵᱟᱝ, ᱟᱵᱚᱣᱟᱜ ᱴᱳᱴᱟᱞ ᱡᱟᱦᱟᱸ ᱥᱳᱥᱟᱭᱴᱤ ᱢᱮᱱᱟᱜᱼᱟ, ᱱᱚᱣᱟ ᱥᱳᱥᱟᱭᱴᱤ ᱨᱮᱜᱮ ᱱᱚᱣᱟ ᱰᱟᱹᱱ ᱡᱟᱦᱟᱸ ᱯᱚᱭᱮᱱᱴ ᱠᱟᱱᱟ, ᱱᱚᱣᱟ ᱫᱚ ᱟᱹᱰᱤ ᱢᱟᱨᱟᱝ ᱠᱷᱟᱛᱟᱨᱱᱟᱠ ᱟᱠᱟᱨᱮ ᱫᱷᱟᱨᱚᱱ ᱟᱠᱟᱫᱼᱟ᱾ ᱢᱮᱱᱠᱷᱟᱱ ᱱᱚᱣᱟ ᱴᱮᱠᱟᱣ ᱫᱟᱨᱟᱢ ᱞᱟᱹᱜᱤᱫ ᱟᱹᱰᱤᱜᱟᱱ ᱥᱚᱝᱜᱚᱴᱷᱚᱱ ᱠᱚ ᱠᱟᱹᱢᱤ ᱠᱟᱱ ᱜᱮᱭᱟ, ᱢᱮᱱᱠᱷᱟᱱ ᱮᱱᱛᱮ ᱨᱮᱦᱚᱸ ᱱᱚᱣᱟ ᱨᱮᱱᱟᱜ ᱨᱮᱦᱮᱫ ᱫᱚ ᱵᱟᱵᱚᱱ ᱛᱟᱲᱟᱣ ᱫᱟᱲᱮᱭᱟᱜ ᱠᱟᱱᱟ᱾ ᱱᱚᱰᱮ ᱦᱟᱸᱜ ᱡᱟᱦᱟᱸ ᱞᱮᱠᱟ ᱥᱮᱸᱜᱮᱞ ᱚᱵᱷᱤᱡᱟᱱ ᱡᱟᱹᱱᱤᱡ ᱮ ᱤᱱᱵᱷᱚᱞᱵᱚᱜ ᱠᱟᱱ ᱜᱮᱭᱟ ᱦᱟᱸᱜ᱾ ᱥᱟᱶᱛᱟ ᱮᱵᱷᱮᱱ ᱱᱚᱣᱟ ᱞᱟᱹᱜᱤᱫ ᱟᱯ ᱴᱩ ᱰᱮᱴ ᱨᱤᱯᱳᱨᱴ ᱮ ᱟᱹᱜᱩᱭ ᱛᱟᱵᱚᱱᱟ, ᱥᱮᱸᱜᱮᱞ ᱚᱵᱷᱤᱡᱟᱱ ᱪᱮᱫ ᱠᱚ ᱪᱮᱠᱟ ᱞᱟᱹᱜᱤᱫᱚᱜ ᱠᱟᱱᱟ᱾ ᱟᱨ ᱥᱩᱫᱷᱩ ᱥᱮᱸᱜᱮᱞ ᱚᱵᱷᱤᱡᱟᱱ ᱢᱚᱛᱚ ᱫᱚ ᱵᱟᱝ, ᱱᱚᱣᱟ ᱫᱚ ᱥᱮᱸᱜᱮᱞ ᱚᱵᱷᱤᱡᱟᱱᱟᱜ ᱯᱚᱨᱤᱵᱟᱨ ᱨᱮᱫᱚ ᱵᱟᱝ ᱦᱩᱭ ᱟᱠᱟᱱᱟ, ᱥᱮ ᱡᱟᱦᱟᱸᱭ ᱜᱮ ᱵᱟᱝᱢᱟ ᱮᱴᱟᱜ ᱥᱚᱝᱜᱚᱴᱷᱚᱱᱟᱜ ᱯᱚᱨᱤᱵᱟᱨ ᱨᱮᱦᱚᱸ ᱵᱟᱝ ᱦᱩᱭ ᱟᱠᱟᱱᱟ, ᱢᱮᱱᱠᱷᱟᱱ ᱥᱚᱢᱟᱡᱽ ᱵᱟᱧᱪᱟᱣ ᱞᱟᱹᱜᱤᱫ ᱜᱮ ᱟᱵᱚ ᱥᱚᱝᱜᱚᱴᱷᱚᱱ ᱠᱚᱵᱚᱱ ᱠᱟᱹᱢᱤ ᱠᱟᱱᱟ᱾ ᱥᱮᱸᱜᱮᱞ ᱚᱵᱷᱤᱡᱟᱱ ᱡᱮᱢᱚᱱ ᱡᱩᱫᱤᱭ ᱜᱚᱲᱚ ᱟᱠᱚ ᱠᱟᱱ ᱠᱷᱟᱱ, ᱜᱚᱲᱚ ᱟᱠᱚ ᱢᱟᱭ, ᱠᱮᱴᱮᱡ ᱥᱟᱺᱦᱤᱡ ᱮ ᱜᱚᱲᱚ ᱟᱠᱚ ᱢᱟ ᱟᱨ ᱩᱫᱽᱫᱷᱟᱹᱨ ᱠᱟᱠᱚ ᱢᱟ᱾ ᱟᱨ ᱵᱟᱹᱠᱤ ᱥᱚᱝᱜᱚᱴᱷᱚᱱ ᱠᱚᱦᱚᱸ ᱥᱟᱶᱛᱟ ᱮᱵᱷᱮᱱ ᱟᱨᱫᱟᱥ ᱵᱚᱱᱟ, ᱫᱮᱞᱟ ᱵᱚᱱ, ᱟᱞᱚᱵᱚᱱ ᱢᱮᱱ ᱢᱟ ᱡᱮ ᱱᱚᱰᱮ ᱫᱚ ᱥᱮᱸᱜᱮᱞ ᱚᱵᱷᱤᱡᱟᱱ ᱢᱮᱱᱟᱭᱟ᱾ ᱟᱨ ᱥᱮᱸᱜᱮᱞ ᱚᱵᱷᱤᱡᱟᱱ ᱦᱚᱸ ᱟᱞᱚᱭ ᱢᱮᱱ ᱢᱟ ᱮᱴᱟᱜ ᱡᱟᱭᱜᱟ ᱨᱮᱦᱚᱸ ᱡᱮ ᱵᱟᱝᱢᱟ ᱱᱚᱰᱮ ᱫᱚ ᱢᱚᱦᱚᱞ ᱢᱮᱱᱟᱭᱟ, ᱵᱟᱹᱧ ᱪᱟᱞᱟᱜᱼᱟ᱾ ᱢᱮᱱᱠᱷᱟᱱ ᱟᱯᱮ ᱢᱟ ᱥᱚᱢᱟᱡᱽ ᱞᱟᱹᱜᱤᱫ ᱜᱮᱯᱮ ᱠᱟᱹᱢᱤ ᱠᱟᱱᱟ, ᱡᱚᱛᱚ ᱥᱚᱝᱜᱚᱴᱷᱚᱱ ᱜᱮ, ᱥᱮᱸᱜᱮᱞ ᱚᱵᱷᱤᱡᱟᱱ ᱦᱚᱸ, ᱟᱨ ᱢᱚᱦᱚᱞ ᱦᱚᱸ, ᱟᱨ ᱡᱩᱣᱟᱹᱱ ᱜᱟᱶᱛᱟ ᱦᱚᱸ, ᱟᱨ ᱡᱟᱦᱟᱸᱭ ᱠᱚᱜᱮ ᱢᱮᱱᱟᱜ ᱠᱚᱣᱟ᱾ ᱢᱮᱱᱠᱷᱟᱱ ᱪᱮᱫᱟᱜ ᱟᱵᱚ ᱠᱟᱹᱢᱤ ᱵᱚᱱ ᱦᱟᱹᱴᱤᱧ ᱡᱚᱱᱟᱜ ᱠᱟᱱᱟ ᱡᱩᱫᱤ ᱥᱟᱶᱛᱟ ᱨᱮᱱᱟᱜ ᱜᱮ ᱠᱟᱹᱢᱤ ᱠᱟᱱᱟ? ᱚᱱᱟᱛᱮ ᱥᱟᱶᱛᱟ ᱮᱵᱷᱮᱱ ᱱᱮᱦᱚᱨ ᱟᱵᱚᱱ ᱠᱟᱱᱟ, ᱥᱮᱸᱜᱮᱞ ᱚᱵᱷᱤᱡᱟᱱ ᱡᱩᱫᱤ ᱚᱸᱰᱮ ᱢᱟᱨᱟᱝ ᱟᱱᱫᱳᱞᱚᱱᱮ ᱨᱟᱠᱟᱵᱮᱜᱼᱟ, ᱥᱟᱯᱲᱟᱣᱮᱜᱼᱟᱭ, ᱢᱮᱱᱠᱷᱟᱱ ᱮᱴᱟᱜ ᱥᱚᱝᱜᱚᱴᱷᱚᱱ ᱦᱚᱸ ᱚᱱᱟ ᱡᱟᱭᱜᱟ ᱨᱮ ᱤᱱᱵᱷᱚᱞᱵᱚᱜ ᱛᱟᱵᱚᱱ ᱯᱮ᱾ ᱱᱚᱣᱟ ᱥᱟᱶᱛᱟ ᱨᱮᱱᱟᱜ ᱡᱟᱦᱟᱸ ᱱᱚᱝᱠᱟᱱᱟᱜ ᱵᱮᱵᱟᱹᱲᱤᱡ ᱡᱟᱦᱟᱸ ᱦᱟᱢᱟᱞ ᱠᱟᱱᱟ, ᱱᱚᱣᱟ ᱠᱚ ᱥᱟᱱᱟᱢ ᱦᱚᱲ ᱜᱚᱜ ᱨᱟᱣᱟᱞ ᱛᱟᱵᱚᱱ ᱯᱮ᱾ ᱱᱚᱣᱟ ᱜᱮ ᱥᱟᱶᱛᱟ ᱮᱵᱷᱮᱱᱟᱜ ᱨᱤᱠᱩᱭᱮᱥᱴ᱾ ᱟᱨ ᱱᱚᱣᱟ ᱜᱷᱚᱴᱚᱱᱟ ᱯᱮᱯᱟᱨ ᱨᱮᱦᱚᱸ ᱩᱪᱷᱟᱹᱱ ᱟᱠᱟᱱᱟ᱾ ᱱᱚᱣᱟ ᱯᱮᱯᱟᱨ ᱨᱮᱜᱮ ᱡᱟᱦᱟᱸ ᱚᱞ ᱢᱮᱱᱟᱜᱼᱟ, ᱱᱚᱣᱟ ᱨᱮ ᱵᱟᱲᱟᱭ ᱟᱠᱟᱱᱟ ᱵᱟᱝᱢᱟ ᱦᱚᱥᱯᱤᱴᱟᱞ ᱠᱚᱨᱛᱨᱤᱯᱚᱠᱠᱷᱚ ᱱᱚᱣᱟ ᱠᱚ ᱵᱟᱲᱟᱭ ᱦᱚᱪᱚ ᱟᱠᱟᱫᱼᱟ, ᱱᱩᱭ ᱡᱟᱦᱟᱸᱭ ᱥᱩᱢᱤᱛᱨᱟ ᱥᱚᱨᱮᱱ, ᱱᱩᱭᱟᱜ ᱦᱚᱲᱢᱚ ᱨᱮᱫᱚ ᱵᱟᱝᱢᱟ ᱯᱚᱴᱟᱥᱤᱭᱟᱢ ᱟᱨ ᱥᱳᱰᱤᱭᱟᱢ ᱨᱮᱱᱟᱜ ᱥᱟᱢᱚᱧᱡᱚᱥᱥᱚ ᱴᱷᱤᱠ ᱴᱷᱟᱠ ᱵᱟᱝ ᱛᱟᱦᱮᱸ ᱠᱟᱱᱟ, ᱚᱱᱟ ᱠᱟᱨᱚᱱ ᱛᱮᱜᱮ ᱩᱱᱫᱤᱱ ᱠᱷᱚᱱ ᱮ ᱨᱩᱣᱟᱹᱜ ᱠᱟᱱ ᱛᱟᱦᱮᱸ ᱠᱟᱱᱟ᱾ ᱟᱨ ᱥᱳᱰᱤᱭᱟᱢ ᱟᱨ ᱯᱚᱴᱟᱥᱤᱭᱟᱢ ᱨᱮᱱᱟᱜ ᱥᱟᱢᱚᱧᱡᱚᱥᱥᱚ ᱴᱷᱤᱠ ᱴᱷᱟᱠ ᱵᱟᱝ ᱛᱮ ᱟᱡ ᱴᱟᱱ ᱠᱷᱟᱥ ᱧᱟᱢᱮ ᱠᱟᱱ ᱛᱟᱦᱮᱸ ᱠᱟᱱᱟ, ᱚᱨᱮ ᱠᱟᱱ ᱛᱟᱦᱮᱸ ᱠᱟᱱᱟ᱾ ᱟᱫᱚ ᱟᱭᱟᱜ ᱟᱭ ᱩᱢᱟᱹᱱ ᱨᱮᱭ ᱢᱮᱱᱮᱫ ᱛᱟᱦᱮᱸ ᱠᱟᱱᱟ, "ᱡᱟᱹᱱᱤᱡ ᱤᱧ ᱫᱚ ᱰᱟᱹᱱ ᱜᱮᱠᱚ ᱡᱚᱢᱤᱧ ᱠᱟᱱᱟ᱾" ᱢᱮᱱᱠᱷᱟᱱ ᱚᱲᱟᱜ ᱨᱮᱱ ᱦᱚᱲ ᱦᱚᱸ ᱱᱚᱣᱟ ᱤᱫᱤ ᱠᱟᱛᱮ ᱛᱤᱱᱟᱹᱜ ᱜᱟᱱ ᱜᱮᱠᱚ ᱴᱨᱤᱴᱢᱮᱱᱴ ᱟᱠᱟᱫᱮᱭᱟ ᱟᱨ ᱪᱮᱫ ᱨᱮ ᱪᱮᱠᱟᱣ ᱟᱠᱟᱱᱟ ᱟᱨ ᱪᱮᱫᱟᱜ ᱜᱮ ᱵᱟᱝᱢᱟ ᱟᱡ ᱦᱚᱸ ᱱᱚᱝᱠᱟᱭ ᱢᱮᱱ ᱫᱟᱲᱮᱭᱟᱜ ᱠᱟᱱᱟ᱾ ᱥᱟᱶᱛᱟ ᱮᱵᱷᱮᱱ ᱱᱚᱣᱟ ᱵᱤᱥᱚᱭ ᱴᱳᱴᱟᱞᱤ ᱡᱟᱡᱽ ᱞᱟᱹᱜᱤᱫ ᱥᱮ ᱱᱚᱣᱟ ᱪᱮᱛᱟᱱ ᱨᱮ ᱜᱨᱟᱣᱩᱱᱰ ᱡᱤᱨᱳ ᱨᱮ ᱪᱟᱞᱟᱜ ᱞᱟᱹᱜᱤᱫ ᱦᱚᱸ ᱠᱩᱨᱩᱢᱩᱴᱩᱭᱮᱫᱟᱭ ᱟᱨ ᱱᱚᱣᱟ ᱜᱷᱚᱴᱚᱱᱟ ᱥᱟᱱᱟᱢ ᱫᱤᱥᱚᱢ ᱦᱚᱲ ᱠᱚ ᱵᱤᱥᱛᱟᱨ ᱛᱮ ᱞᱟᱹᱭ ᱥᱟᱸᱜᱮᱭᱟᱵᱚᱱᱟ᱾ ᱟᱨ ᱱᱚᱝᱠᱟᱱᱟᱜ ᱜᱷᱚᱴᱚᱱᱟ ᱨᱮ ᱥᱩᱫᱷᱩ ᱥᱟᱶᱛᱟ ᱮᱵᱷᱮᱱ ᱫᱚ ᱵᱟᱝ, ᱟᱹᱰᱤᱜᱟᱱ ᱥᱳᱥᱟᱞ ᱢᱤᱰᱤᱭᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱥᱳᱥᱟᱞ ᱢᱤᱰᱤᱭᱟ, ᱯᱨᱤᱱᱴ ᱢᱤᱰᱤᱭᱟ ᱥᱟᱶᱛᱮ ᱡᱚᱛᱚ ᱢᱤᱰᱤᱭᱟ ᱨᱮᱜᱮ ᱱᱚᱣᱟ ᱠᱚ ᱨᱤᱯᱳᱨᱴ ᱥᱟᱵ ᱨᱟᱠᱟᱵ ᱛᱟᱵᱚᱱ ᱯᱮ, ᱠᱟᱨᱚᱱ ᱱᱚᱣᱟ ᱞᱟᱹᱜᱤᱫ ᱥᱟᱶᱛᱟ ᱛᱟᱭᱚᱢ ᱥᱮᱫ ᱮ ᱯᱟᱹᱪᱚᱜ ᱠᱟᱱᱟ᱾ ᱟᱨ ᱚᱱᱮᱧ ᱞᱟᱹᱭ ᱠᱮᱫ ᱞᱮᱠᱟ, ᱱᱚᱝᱠᱟᱱᱟᱜ ᱢᱮᱴᱟᱨ ᱪᱮᱛᱟᱱ ᱨᱮᱫᱚ ᱟᱞᱚᱵᱚᱱ ᱦᱟᱹᱴᱤᱧ ᱢᱟ, ᱱᱚᱣᱟ ᱫᱚ ᱱᱩᱭᱮ ᱥᱚᱢᱟᱫᱷᱟᱱᱟ, ᱱᱚᱣᱟ ᱫᱚ ᱦᱟᱹᱱᱤᱭ ᱥᱚᱢᱟᱫᱷᱟᱱᱟ᱾ ᱥᱟᱱᱟᱢ ᱥᱚᱝᱜᱚᱴᱷᱚᱱ ᱜᱮ ᱱᱚᱣᱟ ᱜᱷᱚᱴᱚᱱᱟ ᱪᱮᱛᱟᱱ ᱨᱮ ᱤᱱᱵᱷᱚᱞᱵᱚᱜ ᱛᱟᱵᱚᱱ ᱯᱮ ᱟᱨ ᱯᱩᱞᱤᱥ ᱯᱨᱚᱥᱟᱥᱚᱱ ᱠᱚᱦᱚᱸ ᱱᱚᱣᱟ ᱨᱮ ᱥᱟᱯᱳᱨᱴ ᱠᱚᱢᱟ ᱵᱚᱱ᱾ ᱟᱨ ᱡᱩᱫᱤ ᱫᱷᱟᱢᱟ ᱪᱟᱯᱟ ᱠᱚ ᱪᱮᱥᱴᱟᱭᱮᱫ ᱠᱷᱟᱡ, ᱱᱚᱣᱟ ᱞᱟᱹᱜᱤᱫ ᱟᱵᱚ ᱥᱚᱛᱚᱨᱠᱚ ᱠᱮᱴᱮᱡ ᱵᱚᱱ ᱛᱟᱦᱮᱱ ᱢᱟ ᱟᱨ ᱱᱚᱝᱠᱟᱱᱟᱜ ᱥᱚᱢᱚᱥᱥᱟ ᱥᱟᱦᱟ ᱞᱟᱹᱜᱤᱫ ᱟᱵᱚ ᱥᱚᱵ ᱥᱚᱢᱚᱭ ᱚᱱᱠᱟᱱ ᱫᱩᱠᱷᱞᱤ ᱯᱚᱨᱤᱵᱟᱨ ᱠᱚᱵᱚᱱ ᱜᱚᱲᱚ ᱟᱠᱚ ᱢᱟ᱾ ᱟᱨ ᱥᱟᱶᱛᱟ ᱮᱵᱷᱮᱱ ᱦᱚᱸ ᱜᱨᱟᱣᱩᱱᱰ ᱡᱤᱨᱳ ᱨᱮ ᱥᱮᱴᱮᱨ ᱨᱮᱱᱟᱜ ᱮ ᱠᱩᱨᱩᱢᱩᱴᱩᱭᱮᱫᱼᱟ᱾ ᱟᱨ ᱱᱚᱣᱟ ᱴᱳᱴᱟᱞ ᱜᱷᱚᱴᱚᱱᱟ ᱥᱟᱶᱛᱟ ᱮᱵᱷᱮᱱ ᱪᱮᱥᱴᱟᱭᱟᱭ ᱥᱚᱢᱟᱡᱽ ᱛᱟᱞᱟᱨᱮ ᱚᱨ ᱩᱰᱩᱠ ᱞᱟᱹᱜᱤᱫ᱾ ᱟᱨ ᱡᱟᱦᱟᱸ FIR ᱨᱮ ᱡᱟᱦᱟᱸ ᱠᱚ ᱚᱞ ᱟᱠᱟᱜᱼᱟ, ᱢᱮᱱᱠᱷᱟᱱ ᱚᱱᱟ ᱨᱮᱫᱚ ᱟᱹᱰᱤ ᱠᱷᱟᱴᱚ ᱛᱮ ᱚᱞ ᱢᱮᱱᱟᱜᱼᱟ᱾ ᱢᱮᱱᱠᱷᱟᱱ ᱩᱱᱠᱩ ᱟᱥᱟᱢᱤ ᱞᱟᱹᱜᱤᱫ ᱚᱱᱠᱟᱱ ᱚᱱᱠᱟᱱ ᱫᱷᱟᱨᱟ ᱞᱟᱜᱟᱜ ᱫᱚᱨᱠᱟᱨ ᱠᱟᱱᱟ, ᱡᱮᱢᱚᱱᱮ ᱵᱩᱡᱽ ᱢᱟ ᱤᱧ ᱛᱤᱱ ᱢᱟᱨᱟᱝ ᱤᱧ ᱠᱨᱟᱭᱤᱢᱮᱜᱼᱟ᱾ ᱢᱮᱱᱠᱷᱟᱱ ᱡᱟᱦᱟᱸ FIR ᱨᱮ ᱡᱟᱦᱟᱸ ᱠᱚ ᱚᱞ ᱟᱠᱟᱜᱼᱟ, ᱚᱱᱟ ᱨᱮᱫᱚ ᱟᱹᱰᱤ ᱠᱷᱟᱴᱚ ᱛᱮ ᱚᱞ ᱢᱮᱱᱟᱜᱼᱟ᱾ ᱢᱮᱱᱠᱷᱟᱱ ᱱᱚᱣᱟ ᱥᱚᱴᱷᱤᱠ ᱥᱟᱵ ᱨᱟᱠᱟᱵ ᱞᱟᱹᱜᱤᱫ ᱟᱵᱚᱨᱮᱱ ᱡᱟᱦᱟᱸ ᱛᱤᱱᱟᱹᱜ ᱢᱤᱰᱤᱭᱟ ᱢᱮᱱᱟᱜ ᱠᱚᱣᱟ, ᱡᱟᱦᱟᱸ ᱛᱤᱱᱟᱹᱜ ᱥᱳᱥᱟᱞ ᱢᱤᱰᱤᱭᱟ ᱵᱚᱱ ᱪᱟᱞᱟᱣᱮᱫᱼᱟ, ᱥᱟᱱᱟᱢ ᱠᱚᱜᱮ ᱵᱚᱱ ᱜᱚᱲᱚᱜ ᱢᱟ᱾ ᱥᱟᱶᱛᱟ ᱮᱵᱷᱮᱱ ᱟᱨᱫᱟᱥᱚᱜ ᱠᱟᱱᱟ, ᱥᱮᱸᱜᱮᱞ ᱚᱵᱷᱤᱡᱟᱱ ᱡᱟᱹᱱᱤᱡ ᱚᱸᱰᱮ ᱠᱚ ᱤᱱᱵᱷᱚᱞᱵᱚᱜ ᱠᱟᱱ ᱜᱮᱭᱟ, ᱚᱱᱟ ᱥᱟᱶᱛᱮ ᱵᱟᱹᱠᱤ ᱥᱚᱝᱜᱚᱴᱷᱚᱱ ᱦᱚᱸ ᱚᱱᱟᱨᱮ ᱤᱱᱵᱷᱚᱞᱵᱚᱜ ᱛᱟᱵᱚᱱ ᱯᱮ᱾ ᱟᱨ ᱱᱚᱝᱠᱟᱱᱟᱜ ᱢᱚᱫᱽᱫᱷᱚᱡᱩᱜᱤᱭᱚ ᱵᱚᱨᱵᱚᱨᱚᱛᱟ, ᱦᱚᱞᱚᱫᱤ ᱦᱮᱢᱵᱨᱚᱢ ᱪᱮᱛᱟᱱ ᱨᱮ ᱡᱟᱦᱟᱸ ᱴᱚᱨᱪᱟᱨᱤᱝ ᱦᱩᱭ ᱟᱠᱟᱱᱟ, ᱢᱮᱱᱫᱚ ᱫᱟᱞ ᱢᱟᱠᱚ ᱫᱟᱞ ᱟᱠᱟᱫᱮ ᱜᱮ, ᱜᱚᱡ ᱫᱟᱞ ᱠᱚ ᱫᱟᱞ ᱟᱠᱟᱫᱮᱭᱟ, ᱦᱩᱲᱩᱝ ᱟᱠᱟᱫᱮᱭᱟ ᱠᱚ, ᱥᱚᱵᱚᱜ ᱟᱠᱟᱫᱮᱭᱟ ᱠᱚ, ᱞᱮᱵᱮᱫ ᱟᱠᱟᱫᱮᱭᱟ ᱠᱚ, ᱨᱚᱰ ᱛᱮ ᱰᱟᱸᱰᱟ ᱰᱟᱸᱰᱟ ᱛᱮᱠᱚ ᱫᱟᱞ ᱟᱠᱟᱫᱮᱭᱟ᱾ ᱚᱱᱟ ᱫᱟᱞ ᱫᱟᱞ ᱛᱮ ᱟᱭᱟᱜ ᱡᱟᱦᱟᱸ ᱡᱚᱱᱚᱱᱟᱝᱜᱚ ᱠᱟᱱᱟ, ᱢᱟᱭᱟᱝ ᱞᱤᱸᱜᱟᱹᱣ ᱟᱠᱟᱱᱟ, ᱢᱮᱱᱫᱚ ᱵᱞᱤᱰᱤᱝ ᱟᱠᱟᱱᱟ᱾ ᱚᱱᱟ ᱥᱟᱶ ᱥᱟᱶᱛᱮ ᱡᱟᱦᱟᱸ ᱢᱤᱫᱴᱮᱡ ᱡᱚᱛᱚ ᱦᱚᱲ ᱠᱚ ᱦᱤᱨᱠᱷᱟᱹᱣᱟᱜᱼᱟ, ᱛᱤᱱ ᱢᱟᱨᱟᱝ ᱯᱟᱯ ᱠᱟᱹᱢᱤ ᱠᱚ ᱠᱟᱹᱢᱤ ᱟᱠᱟᱫᱼᱟ, ᱡᱟᱦᱟᱸ ᱫᱚ ᱫᱟᱜ ᱥᱮᱱ ᱨᱟᱪᱟ ᱥᱮᱱ, ᱚᱱᱟ ᱦᱚᱸ ᱠᱟᱸᱡᱤ ᱫᱟᱜ ᱨᱮ ᱜᱷᱮᱣᱞᱟ ᱠᱟᱛᱮᱫ ᱜᱟᱲᱫᱷᱟ ᱜᱟᱲᱫᱷᱟ ᱢᱚᱪᱟ ᱚᱨ ᱪᱟᱦᱟᱵ ᱠᱟᱛᱮ ᱠᱚ ᱫᱩᱞ ᱠᱟᱣᱫᱮᱭᱟ᱾ ᱚᱱᱟ ᱥᱟᱶᱛᱮ ᱥᱟᱨᱟ ᱧᱤᱫᱟᱹ ᱡᱟᱦᱟᱸ ᱴᱚᱨᱪᱟᱨ, ᱟᱡᱨᱮᱱ ᱡᱟᱦᱟᱸᱭ ᱜᱚᱲᱚᱢ ᱛᱮᱫ ᱵᱟᱹᱦᱩ ᱠᱟᱱᱟᱭ, ᱩᱱᱤ ᱦᱚᱸ ᱥᱟᱨᱟ ᱧᱤᱫᱟᱹ ᱫᱩᱲᱩᱵ ᱟᱨ ᱛᱤᱸᱜᱩ ᱠᱟᱛᱮᱫ ᱜᱮᱠᱚ ᱛᱟᱦᱮᱸ ᱦᱚᱪᱚ ᱟᱠᱟᱫᱮᱭᱟ᱾ ᱟᱨ ᱩᱱᱤ ᱜᱚᱲᱚᱢ ᱛᱮᱫ ᱵᱟᱹᱦᱩ ᱨᱮᱱ ᱡᱟᱦᱟᱸᱭ ᱜᱤᱫᱽᱨᱟᱹ ᱠᱟᱱ ᱛᱟᱭᱟᱭ, 2.5 ᱛᱷᱮᱠᱮ 3 ᱵᱚᱪᱷᱚᱨ ᱨᱮᱱ ᱜᱤᱫᱽᱨᱟᱹ ᱟᱱᱩᱢᱟᱱᱤᱠ, ᱱᱩᱭ ᱦᱚᱸ ᱫᱟᱜ ᱛᱮᱛᱟᱝ ᱛᱮ ᱥᱟᱨᱟ ᱧᱤᱫᱟᱹ ᱢᱟᱲᱟᱭ ᱢᱟᱲᱟᱭ ᱢᱮᱱᱟᱭᱟ, ᱢᱮᱱᱠᱷᱟᱱ ᱚᱠᱚᱭ ᱦᱚᱸ ᱫᱟᱜ ᱵᱟᱠᱚ ᱮᱢᱚᱜ ᱠᱟᱱᱟ᱾ ᱱᱚᱣᱟ ᱠᱚᱲᱟᱢ ᱛᱚᱣᱟ ᱛᱮᱜᱮ ᱟᱭᱟᱜ ᱛᱮᱛᱟᱝ ᱢᱟᱨᱛᱷᱚᱠ ᱨᱮᱱᱟᱜ ᱮ ᱠᱩᱨᱩᱢᱩᱴᱩ ᱠᱮᱜᱼᱟ᱾ ᱢᱮᱱᱠᱷᱟᱱ ᱱᱚᱝᱠᱟᱱᱟᱜ ᱥᱤᱪᱩᱭᱮᱥᱚᱱ ᱜᱷᱚᱴᱟᱣ ᱟᱠᱟᱱᱟ᱾ ᱟᱨᱚ ᱵᱟᱝᱢᱟ ᱦᱟᱥᱯᱟᱛᱟᱞ ᱨᱮ ᱟᱹᱜᱩ ᱠᱟᱛᱮᱫ ᱦᱚᱸᱠᱚ ᱢᱮᱛᱟᱭ ᱠᱟᱱᱟ, ᱯᱮᱥᱮᱱᱴ ᱥᱩᱨ ᱨᱮ ᱫᱩᱲᱩᱵ ᱠᱟᱛᱮᱫ ᱛᱟᱦᱮᱱ ᱢᱮ ᱟᱨ ᱟᱢᱟᱜ ᱢᱚᱱᱛᱨᱚ ᱛᱮ ᱪᱮᱫ ᱞᱮᱠᱟ ᱠᱟᱛᱮ ᱮᱢ ᱪᱮᱠᱟᱣ ᱟᱠᱟᱫᱟ, ᱚᱱᱟ ᱟᱢ ᱴᱷᱤᱠ ᱢᱮ ᱟᱨ ᱵᱮᱥᱤ ᱢᱮ᱾ ᱮᱱᱛᱮ ᱨᱮᱦᱚᱸ ᱟᱭᱟᱜ ᱴᱨᱤᱴᱢᱮᱱᱴ ᱨᱮᱱᱟᱜ, ᱟᱭᱟᱜ ᱦᱚᱥᱯᱤᱴᱟᱞ ᱨᱮ ᱵᱷᱚᱨᱛᱤ ᱨᱮᱱᱟᱜ ᱫᱚ ᱚᱠᱚᱭ ᱦᱚᱸ ᱵᱟᱠᱚ ᱩᱭᱦᱟᱹᱨ ᱟᱠᱟᱫᱼᱟ᱾ ᱟᱫᱚ ᱩᱱᱟᱹᱜ ᱜᱟᱱ ᱜᱷᱚᱴᱚᱱᱟ ᱥᱟᱶᱛᱮ ᱟᱡᱨᱮᱱ ᱠᱚᱲᱟ ᱡᱟᱦᱟᱸᱭ ᱵᱩᱫᱷᱩ ᱦᱮᱢᱵᱨᱚᱢ, ᱥᱟᱶᱛᱮ ᱟᱡ ᱨᱮᱱ ᱛᱟᱞᱟ ᱠᱚᱲᱟ, ᱡᱟᱦᱟᱸᱭ ᱫᱷᱟᱠᱞᱟ ᱫᱷᱟᱠᱞᱤ ᱠᱟᱛᱮ ᱠᱚ ᱩᱰᱩᱠ ᱠᱟᱫ ᱠᱤᱱᱟᱹ ᱠᱚ ᱚᱱᱟ ᱚᱲᱟᱜ ᱠᱷᱚᱱᱟᱜ, ᱥᱩᱢᱤᱛᱨᱟ ᱥᱚᱨᱮᱱ ᱛᱟᱠᱚ ᱚᱲᱟᱜ ᱠᱷᱚᱱᱟᱜ, ᱟᱡ ᱜᱚ ᱵᱟᱧᱪᱟᱣ ᱨᱮᱱᱟᱜ ᱠᱳᱱᱳ ᱥᱩᱡᱳᱜᱽ ᱵᱟᱠᱚ ᱮᱢ ᱠᱟᱣᱟᱫ ᱠᱤᱱᱟᱹ᱾ ᱥᱟᱶᱛᱮ ᱦᱚᱞᱚᱫᱤ ᱦᱮᱢᱵᱨᱚᱢ ᱨᱮᱱ ᱡᱟᱦᱟᱸᱭ ᱜᱚᱲᱚᱢ ᱛᱮᱫ ᱠᱚᱲᱟ ᱠᱟᱱᱟᱭ, ᱩᱱᱤ ᱦᱚᱸᱭ ᱪᱟᱞᱟᱣ ᱞᱮᱱᱟ, ᱩᱱᱤ ᱦᱚᱸᱠᱚ ᱦᱚᱦᱚᱭ ᱛᱟᱦᱮᱸ ᱠᱟᱱᱟ ᱟᱨ ᱠᱚ ᱢᱮᱛᱟᱭ ᱠᱟᱱᱟ, "ᱧᱮᱞᱮ ᱢᱮᱭᱟ, ᱟᱢ ᱵᱩᱰᱤ ᱥᱮ ᱟᱢ ᱜᱚᱲᱚᱢ ᱧᱮᱞᱮ ᱢᱮ, ᱩᱱᱤ ᱯᱟᱹᱴᱤᱭᱮᱢ ᱟᱨ ᱢᱟᱭᱟᱝ ᱩᱰᱩᱠ ᱛᱟᱭ ᱢᱮ ᱟᱨ ᱚᱱᱟ ᱢᱟᱭᱟᱝ ᱜᱮ ᱧᱩ ᱦᱚᱪᱚᱭᱮᱢ᱾ ᱡᱚᱢ ᱵᱟᱭ ᱧᱟᱢᱮᱜᱼᱟ, ᱡᱚᱢ ᱵᱟᱯᱮ ᱮᱢᱟᱭ ᱠᱟᱱᱟ, ᱦᱚᱲᱮ ᱡᱚᱢᱮᱫ ᱠᱚᱣᱟ", ᱩᱱᱤ ᱪᱮᱛᱟᱱ ᱨᱮᱦᱚᱸ ᱛᱷᱟᱯᱟ ᱛᱷᱩᱯᱩ ᱦᱩᱭ ᱟᱠᱟᱱᱟ᱾ ᱟᱫᱚ ᱩᱱᱟᱹᱜ ᱜᱟᱱ ᱜᱷᱚᱴᱚᱱᱟ, ᱱᱚᱣᱟ ᱫᱚ ᱦᱟᱸᱜ FIR report ᱨᱮᱫᱚ ᱵᱟᱠᱚ ᱚᱞ ᱟᱠᱟᱜᱼᱟ᱾ ᱢᱮᱱᱠᱷᱟᱱ ᱱᱚᱣᱟ ᱡᱟᱛᱮ ᱥᱟᱵ ᱨᱟᱠᱟᱵᱚᱜ ᱢᱟ, ᱟᱨ ᱚᱱᱟ ᱡᱟᱦᱟᱸ ᱴᱚᱨᱪᱟᱨ ᱱᱟᱦᱟᱪᱟᱨ ᱩᱱᱟᱹᱜ ᱜᱟᱱ ᱯᱚᱨᱤᱵᱟᱨ ᱪᱮᱛᱟᱱ ᱨᱮ ᱦᱩᱭ ᱟᱠᱟᱱᱟ, ᱩᱱᱟᱹᱜ ᱜᱟᱱ ᱦᱩᱢᱠᱤ ᱢᱤᱫᱴᱮᱱ ᱦᱩᱭ ᱟᱠᱟᱱᱟ, ᱡᱩᱸᱰᱤ ᱟᱯᱮᱭᱟᱞᱮ, ᱥᱟᱨᱟ ᱥᱮᱸᱜᱮᱞ ᱨᱮᱞᱮ ᱞᱟᱫᱮᱭᱮᱭᱟ, ᱱᱩᱭ ᱡᱩᱫᱤ ᱜᱩᱡᱩᱜ ᱠᱷᱟᱱ, ᱱᱚᱝᱠᱟ ᱡᱟᱦᱟᱸ ᱛᱤᱱᱟᱹᱜ ᱦᱩᱢᱠᱤ ᱫᱷᱩᱢᱠᱤ, ᱡᱟᱦᱟᱸ ᱛᱤᱱᱟᱹᱜ ᱴᱚᱨᱪᱟᱨ ᱱᱟᱦᱟᱪᱟᱨ, ᱴᱳᱴᱟᱞ ᱜᱷᱚᱴᱚᱱᱟ ᱵᱚᱱ ᱥᱟᱵ ᱨᱟᱠᱟᱵ ᱢᱟ᱾ ᱚᱱᱠᱟᱱᱟᱜ ᱫᱷᱟᱨᱟ ᱞᱟᱜᱟᱣ ᱞᱮᱱᱠᱷᱟᱡ ᱜᱮ ᱱᱩᱠᱤᱱ ᱡᱟᱦᱟᱸᱭ ᱠᱤᱱ ᱮᱨᱮᱥᱴ ᱟᱠᱟᱱ ᱴᱷᱟᱠᱩᱨ ᱫᱟᱥ ᱠᱤᱥᱠᱩ ᱟᱨ ᱥᱚᱢᱟᱭ ᱦᱟᱸᱥᱫᱟ, ᱥᱟᱶᱛᱮ ᱟᱨᱦᱚᱸ ᱡᱟᱦᱟᱸᱭ ᱡᱚᱲᱤᱛᱚ ᱢᱮᱱᱟᱜ ᱠᱚᱣᱟ, ᱱᱩᱠᱩ ᱦᱚᱸᱠᱚ ᱮᱨᱮᱥᱴᱚᱜ ᱢᱟ᱾ ᱟᱨ ᱚᱸᱰᱮ ᱨᱤᱱᱤᱡ ᱢᱟᱹᱡᱷᱤ ᱵᱟᱵᱟ, ᱠᱟᱨᱚᱱ ᱥᱳᱞᱳ ᱟᱱᱟᱜ ᱠᱟᱛᱷᱟ ᱨᱚᱲᱚᱜ ᱠᱷᱟᱱ ᱜᱮ ᱢᱟᱹᱡᱷᱤ ᱵᱟᱵᱟ ᱢᱟᱭ ᱦᱤᱡᱩᱜ ᱜᱮᱭᱟ, ᱠᱟᱨᱚᱱ ᱢᱟᱹᱡᱷᱤ ᱵᱟᱵᱟ ᱜᱮᱛᱚ ᱟᱛᱳ ᱨᱮᱱ ᱢᱩᱛᱩᱞ ᱠᱷᱩᱱᱴᱤ᱾ ᱢᱟᱹᱡᱷᱤ ᱵᱟᱵᱟ ᱛᱟᱦᱮᱸ ᱠᱟᱛᱮᱫ ᱱᱚᱝᱠᱟᱱᱟᱜ ᱜᱷᱚᱴᱚᱱᱟ ᱢᱤᱫᱴᱮᱡ ᱜᱷᱚᱴᱟᱣᱮᱱᱟ, ᱟᱹᱰᱤ ᱢᱟᱨᱟᱝ ᱫᱩᱨᱵᱷᱟᱜᱽᱭᱚ ᱠᱟᱱᱟ ᱥᱟᱱᱛᱟᱲ ᱥᱟᱶᱛᱟ ᱞᱟᱹᱜᱤᱫ᱾ ᱱᱚᱝᱠᱟᱱ ᱢᱟᱹᱡᱷᱤ ᱵᱟᱵᱟ ᱤᱫᱤ ᱠᱟᱛᱮᱫ ᱫᱤᱥᱚᱢ ᱡᱟᱠ ᱨᱮᱱ ᱢᱟᱱᱣᱟ ᱠᱚᱣᱟᱜ ᱪᱮᱫ ᱚᱯᱤᱱᱤᱭᱚᱱ, ᱱᱤᱦᱟᱹᱛ ᱵᱚᱱ ᱫᱚᱦᱚᱭ ᱢᱟ ᱟᱨ ᱱᱚᱣᱟ ᱵᱷᱤᱰᱤᱭᱳ ᱡᱟᱹᱥᱛᱤ ᱠᱟᱭᱛᱮ ᱵᱚᱱ ᱥᱮᱭᱟᱨ ᱢᱟ᱾ ᱛᱚ ᱴᱷᱤᱠ ᱜᱮᱭᱟ, ᱢᱟ ᱱᱤᱛᱚᱜ ᱫᱷᱟᱹᱵᱤᱡ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ ᱟᱨ ᱱᱚᱝᱠᱟᱱᱟᱜ ᱵᱷᱤᱰᱤᱭᱳ ᱡᱟᱹᱥᱛᱤ ᱠᱟᱭᱛᱮ ᱵᱚᱱ ᱥᱮᱭᱟᱨ ᱢᱟ, ᱡᱟᱛᱮ ᱡᱚᱛᱚ ᱦᱚᱲ ᱴᱷᱮᱱ ᱱᱚᱣᱟ ᱢᱮᱥᱮᱡᱽ ᱪᱟᱞᱟᱜ ᱢᱟ᱾ ᱱᱚᱝᱠᱟᱱᱟᱜ ᱟᱸᱫᱷᱟ ᱯᱟᱹᱛᱭᱟᱹᱣ ᱠᱩᱥᱚᱝᱥᱠᱟᱨ ᱠᱷᱚᱡ ᱥᱟᱦᱟ ᱨᱮᱵᱚᱱ ᱛᱟᱦᱮᱱ ᱢᱟ ᱟᱨ ᱥᱟᱶᱛᱟ ᱵᱚᱱ ᱞᱟᱦᱟᱭ ᱢᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱫᱚᱦᱲᱟ ᱛᱮ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮᱫ ᱱᱤᱛᱚᱜ ᱦᱟᱹᱵᱤᱡ ᱱᱚᱰᱮ ᱜᱤᱧ ᱠᱮᱪᱮᱫ ᱦᱟᱛᱟᱲᱮᱜᱼᱟ᱾ ᱦᱳᱭ ᱢᱟ, ᱡᱚᱦᱟᱨ᱾